456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱢᱟᱛᱣᱟᱨ ᱥᱮᱨᱮᱧ᱾ ᱥᱮᱨᱮᱧ ᱨᱮᱫᱚ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾ ᱛᱟᱦᱟᱨᱮ ᱛᱟᱱᱟᱱᱟ ᱛᱨᱟᱱᱟ ᱛᱟᱦᱟᱨᱮ ᱛᱟᱱᱟᱱᱟ ᱨᱮ ᱛᱟᱦᱟᱨᱮ ᱛᱟᱨᱮᱱᱟ ᱨᱮ ᱛᱟᱦᱟᱨᱮ ᱛᱟᱱᱟᱱᱟ ᱨᱮ ᱛᱟᱦᱟᱨᱮ ᱛᱟᱨᱮᱱᱟ ᱨᱮ ᱛᱟᱦᱟᱨᱮ ᱛᱟᱨᱮᱱᱟ ᱨᱮ ᱛᱟᱦᱟᱨᱮ ᱛᱟᱱᱟᱱᱟ ᱨᱮ ᱛᱟᱦᱟᱨᱮ ᱛᱟᱨᱮᱱᱟ ᱨᱮ᱾ ᱜᱟᱰᱟ ᱟᱲᱮ ᱟᱲᱮ ᱛᱮ ᱢᱟᱴᱷᱟ ᱥᱩᱲᱟᱹ ᱵᱤᱞᱤ ᱟᱠᱟᱱ, ᱡᱚ ᱟᱠᱟᱱ, ᱵᱤᱞᱤ ᱟᱠᱟᱱ, ᱵᱤᱞᱤ ᱡᱟᱹᱨᱩᱢ ᱡᱟᱦᱟᱸ ᱫᱚ, ᱡᱚ ᱟᱠᱟᱱ, ᱵᱤᱞᱤ ᱟᱠᱟᱱ, ᱵᱤᱞᱤ ᱡᱟᱹᱨᱩᱢ ᱡᱟᱦᱟᱸ ᱫᱚ, ᱡᱚ ᱟᱠᱟᱱ, ᱵᱤᱞᱤ ᱟᱠᱟᱱ, ᱵᱤᱞᱤ ᱡᱟᱹᱨᱩᱢ ᱡᱟᱦᱟᱸ ᱫᱚ, ᱡᱚ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱢᱟᱛᱣᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱤᱥᱚᱢ ᱛᱮᱭᱟᱨ ᱨᱮ ᱯᱟᱹᱴᱷᱩᱣᱟᱹ ᱠᱚᱣᱟᱜ ᱫᱟᱲᱮ ᱨᱮᱱᱟᱜ ᱵᱷᱩᱢᱤᱠᱟ ᱪᱮᱛᱟᱱ ᱨᱮ ᱡᱳᱨ ᱮ ᱮᱢ ᱟᱠᱟᱫᱟ᱾ ᱛᱮᱦᱮᱧ ᱟᱠᱟᱥᱵᱟᱱᱤ ᱨᱮ ᱢᱚᱱ ᱠᱤ ᱵᱟᱛ ᱟᱠᱷᱲᱟ ᱨᱮ ᱟᱡᱟᱜ ᱵᱚᱠᱛᱚᱵᱚ ᱨᱮ ᱢᱟᱨᱟᱝ ᱢᱚᱱᱛᱨᱤ ᱢᱮᱱ ᱟᱠᱟᱫᱟᱭ, 2047 ᱥᱟᱞᱮ ᱢᱩᱫᱽᱨᱮ ᱵᱷᱟᱨᱚᱛ ᱩᱛᱱᱟᱹᱣ ᱫᱤᱥᱚᱢ ᱨᱮ ᱥᱮᱴᱮᱨ ᱠᱟᱜ ᱨᱮ ᱯᱟᱹᱴᱷᱩᱣᱟᱹ ᱠᱚᱣᱟᱜ ᱵᱷᱩᱢᱤᱠᱟ ᱚᱯᱚᱨᱤᱥᱤᱢ᱾ ᱢᱟᱨᱟᱝ ᱢᱚᱱᱛᱨᱤ ᱫᱚ ᱥᱳᱨᱚ ᱥᱚᱠᱛᱤ ᱵᱮᱣᱦᱟᱨ ᱪᱮᱛᱟᱱ ᱨᱮᱦᱚᱸ ᱡᱳᱨ ᱮ ᱮᱢ ᱟᱠᱟᱫᱟ᱾ ᱢᱮᱱ ᱟᱠᱟᱫᱟᱭ, ᱜᱚᱴᱟ ᱫᱷᱟᱹᱨᱛᱤ ᱛᱮᱦᱮᱧ ᱵᱷᱚᱵᱤᱥᱥᱚᱛ ᱥᱚᱠᱛᱤ ᱨᱮᱱᱟᱜ ᱩᱛᱥᱚ ᱦᱤᱥᱟᱹᱵ ᱛᱮ ᱥᱳᱨᱚ ᱵᱤᱡᱽᱞᱤ ᱥᱮᱱᱮ ᱠᱚᱭᱚᱜ ᱦᱚᱨ ᱟᱠᱟᱫᱟ᱾ ᱯᱚᱨᱤᱵᱮᱥ ᱵᱟᱱᱫᱷᱚᱵ ᱡᱤᱵᱚᱱ ᱥᱳᱭᱞᱤ ᱟᱨ ᱯᱚᱨᱤᱵᱮᱥ ᱵᱟᱱᱫᱷᱚᱵ ᱯᱚᱱᱱᱚ ᱵᱮᱵᱚᱦᱟᱨ ᱵᱤᱥᱚᱭ ᱨᱮ ᱪᱮᱸᱜᱷᱟᱣᱱᱟ ᱪᱟᱨᱦᱟᱹᱭ ᱨᱮᱱᱟᱜ ᱠᱟᱛᱷᱟ ᱦᱚᱸᱭ ᱧᱩᱢ ᱟᱠᱟᱫᱟ᱾ ᱯᱚᱨᱤᱵᱮᱥ ᱨᱩᱠᱷᱤᱭᱟᱹ ᱨᱮ ᱢᱤᱥᱚᱱ ᱞᱟᱭᱤᱯᱷ ᱠᱚᱨᱢᱚᱥᱩᱪᱤ ᱨᱮᱱᱟᱜ ᱠᱟᱛᱷᱟ ᱦᱚᱸ ᱢᱟᱨᱟᱝ ᱢᱚᱱᱛᱨᱤ ᱢᱚᱱ ᱠᱤ ᱵᱟᱛ ᱟᱠᱷᱲᱟ ᱨᱮᱭ ᱥᱟᱵ ᱨᱟᱠᱟᱵ ᱟᱠᱟᱫᱟ᱾ ᱢᱟᱨᱟᱝ ᱢᱚᱱᱛᱨᱤ ᱫᱚ ᱢᱟᱱᱚᱛᱟᱱ ᱱᱚᱨᱮᱱᱫᱨᱚ ᱢᱳᱫᱤ ᱫᱚ ᱥᱟᱱᱟᱢ ᱠᱚ ᱪᱷᱚᱴ ᱯᱩᱡᱟᱹ ᱫᱤᱥᱟᱹᱛᱮ ᱛᱷᱩᱢ ᱟᱥᱤᱥ ᱮ ᱪᱟᱞ ᱟᱠᱟᱣᱟᱫ ᱠᱚᱣᱟ᱾ ᱟᱡ ᱫᱚ ᱥᱟᱱᱟᱢ ᱠᱚᱣᱟᱜ ᱥᱩᱠ ᱥᱚᱢᱨᱤᱫᱷᱤ ᱟᱨ ᱱᱟᱯᱟᱭ ᱦᱚᱲᱢᱚ ᱥᱟᱶᱟᱨ ᱮ ᱠᱟᱢᱚᱱᱟ ᱟᱠᱟᱫᱟ᱾ ᱪᱷᱚᱴ ᱯᱚᱨᱚᱵᱽ ᱥᱚᱪᱪᱷᱚᱛᱟ ᱨᱮᱱᱟᱜ ᱜᱩᱨᱩᱛᱛᱚ ᱤᱫᱤ ᱠᱟᱛᱮ ᱟᱵᱚ ᱠᱚ ᱥᱤᱠᱷᱱᱟᱹᱛ ᱮ ᱮᱢᱟ ᱵᱚᱱᱟ ᱢᱮᱱᱛᱮ ᱢᱚᱱᱛᱚᱵᱵᱚ ᱠᱟᱛᱮ ᱱᱚᱣᱟ ᱮᱠ ᱵᱷᱟᱨᱚᱛ ᱥᱨᱮᱥᱴᱷᱚ ᱵᱷᱟᱨᱚᱛᱟᱜ ᱩᱡᱡᱚᱞ ᱫᱨᱤᱥᱴᱟᱱᱛᱚ ᱢᱮᱱᱛᱮᱭ ᱥᱚᱫᱚᱨ ᱟᱠᱟᱫᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱯᱷᱮᱨ ᱢᱤᱰᱤᱭᱟ ᱴᱨᱟᱭᱟᱞ ᱨᱮᱱᱟᱜ ᱵᱤᱨᱩᱫᱽ ᱨᱮᱭ ᱨᱚᱲ ᱟᱠᱟᱫᱟ᱾ ᱵᱤᱥᱥᱚ ᱵᱟᱝᱞᱟ ᱠᱚᱱᱵᱷᱮᱱᱥᱚᱱ ᱥᱮᱱᱴᱟᱨ ᱨᱮ ᱛᱮᱦᱮᱧ West Bengal National University of Juridical Science ᱟᱜ ᱥᱚᱢᱟᱵᱚᱨᱛᱚᱱ ᱟᱠᱷᱲᱟ ᱨᱮ ᱥᱮᱞᱮᱫ ᱠᱟᱛᱮ ᱟᱡᱟᱜ ᱠᱟᱛᱷᱟ ᱨᱮ ᱢᱮᱱ ᱟᱠᱟᱫᱟᱭ ᱡᱮ ᱠᱷᱚᱵᱚᱨ ᱜᱟᱶᱛᱟ ᱠᱚ ᱵᱤᱪᱟᱹᱨᱤᱭᱟᱹ ᱟᱜ ᱵᱷᱩᱢᱤᱠᱟ ᱫᱚ ᱵᱟᱝ ᱠᱚ ᱯᱟᱞᱟᱣ ᱫᱟᱲᱮᱭᱟᱜᱼᱟ᱾ ᱡᱮ ᱵᱷᱟᱵᱽᱛᱮ ᱩᱱᱠᱩᱣᱟᱜ ᱥᱚᱱᱢᱟᱱ ᱦᱟᱹᱱᱤ ᱠᱚᱨᱟᱣ ᱠᱟᱱᱟ, ᱚᱱᱟ ᱛᱤᱥ ᱨᱮᱦᱚᱸ ᱩᱪᱤᱛ ᱫᱚ ᱵᱟᱝ ᱠᱟᱱᱟ᱾ ᱯᱚᱱᱚᱛ ᱨᱮᱭᱟᱜ ᱰᱮᱝᱜᱩ ᱦᱩᱭᱩᱜ ᱠᱟᱱ ᱥᱮ ᱠᱚᱵᱚᱞᱤᱛᱚ ᱮᱭᱟᱭ ᱜᱚᱴᱟᱝ ᱡᱮᱞᱟ ᱨᱮ ᱱᱚᱡᱚᱨᱫᱟᱨᱤ ᱟᱨᱦᱚᱸ ᱵᱟᱲᱦᱟᱣ ᱠᱟᱜ ᱨᱮᱱᱟᱜ ᱦᱩᱠᱩᱢᱮ ᱮᱢ ᱟᱠᱟᱫᱟ ᱢᱩᱠᱷᱤᱭᱟᱹ ᱥᱚᱪᱤᱵᱽ ᱦᱚᱨᱮ ᱠᱨᱤᱥᱱᱚ ᱫᱤᱵᱮᱫᱤ᱾ ᱢᱩᱨᱥᱤᱫᱟᱵᱟᱫᱽ, ᱠᱳᱞᱠᱟᱛᱟ, ᱩᱛᱛᱚᱨ 24 ᱯᱚᱨᱜᱚᱱᱟ, ᱦᱟᱣᱲᱟ, ᱦᱩᱜᱽᱞᱤ, ᱡᱚᱞᱯᱟᱭᱜᱩᱲᱤ ᱟᱨ ᱫᱟᱨᱡᱤᱞᱤᱝ, ᱱᱚᱣᱟ ᱠᱚ ᱮᱭᱟᱭ ᱜᱚᱴᱟᱝ ᱡᱮᱞᱟ ᱨᱮ ᱟᱹᱰᱤ ᱡᱳᱨ ᱰᱮᱝᱜᱩ ᱦᱩᱭᱩᱜ ᱠᱟᱱᱟ᱾ ᱯᱚᱱᱚᱛ ᱥᱚᱨᱠᱟᱨ ᱫᱚ ᱰᱮᱝᱜᱩ ᱥᱟᱢᱵᱲᱟᱣ ᱨᱮ ᱱᱚᱡᱚᱨᱫᱟᱨᱤ ᱞᱟᱹᱜᱤᱫ ᱛᱮ ᱟᱨᱦᱚᱸ ᱡᱟᱹᱥᱛᱤ ᱠᱟᱭᱛᱮ ᱵᱷᱤᱞᱮᱡᱽ ᱨᱤᱥᱳᱨᱥ ᱯᱟᱨᱥᱚᱱ ᱠᱚ ᱠᱟᱹᱢᱤ ᱨᱮ ᱞᱟᱜᱟᱣ ᱨᱮᱱᱟᱜ ᱮ ᱦᱩᱠᱩᱢ ᱟᱠᱟᱫᱟ᱾ ᱯᱚᱱᱚᱛ ᱨᱮ ᱱᱮ ᱦᱟᱹᱵᱤᱡ ᱛᱮ ᱰᱮᱝᱜᱩ ᱛᱮ 42,666 ᱡᱚᱱᱟ ᱠᱚ ᱞᱚᱦᱚᱡᱩᱨᱤ ᱟᱠᱟᱱᱟ᱾ ᱯᱚᱱᱚᱛ ᱨᱮ ᱢᱚᱡᱩᱫ ᱦᱮᱱᱟᱜ ᱟᱠᱟᱫ ᱠᱳᱵᱷᱤᱰ ᱴᱤᱠᱟ ᱡᱟᱛᱮ ᱟᱞᱚ ᱱᱚᱥᱴᱚᱜ, ᱚᱱᱟ ᱞᱟᱹᱜᱤᱫ ᱛᱮ ᱞᱟᱹᱠᱛᱤ ᱨᱮ ᱚᱲᱟᱜ ᱚᱲᱟᱜ ᱥᱮᱱ ᱠᱟᱛᱮ ᱴᱤᱠᱟ ᱮᱢᱚᱜ ᱨᱮᱱᱟᱜ ᱦᱩᱠᱩᱢᱮ ᱡᱟᱹᱨᱤ ᱟᱠᱟᱫᱟ ᱥᱟᱥᱛᱷᱚ ᱫᱚᱯᱛᱚᱨ᱾ ᱫᱚᱯᱛᱚᱨᱟᱜ ᱠᱷᱚᱵᱚᱨ ᱨᱮ ᱵᱟᱰᱟᱭ ᱟᱠᱟᱱᱟ, ᱯᱚᱱᱚᱛ ᱨᱮ ᱱᱤᱛ ᱚᱠᱛᱮ 5 ᱞᱟᱠᱷ ᱵᱮᱥᱤ ᱴᱤᱠᱟ ᱢᱚᱡᱩᱫ ᱦᱮᱱᱟᱜ ᱟᱠᱟᱫᱟ, ᱡᱟᱦᱟᱸ ᱠᱚᱨᱮᱱᱟᱜ ᱢᱮᱭᱟᱫ ᱫᱚ ᱟᱹᱰᱤ ᱩᱥᱟᱹᱨᱟ ᱜᱮ ᱢᱩᱪᱟᱹᱫᱚᱜ ᱞᱟᱹᱜᱤᱫᱚᱜ ᱠᱟᱱᱟ᱾ ᱱᱚᱛᱮ ᱠᱳᱨᱳᱱᱟ ᱟᱡᱟᱨ ᱠᱚᱢ ᱟᱠᱟᱱ ᱛᱮ ᱯᱚᱱᱚᱛ ᱨᱮ ᱴᱤᱠᱟ ᱦᱟᱛᱟᱣ ᱨᱮᱱᱟᱜ ᱛᱟᱹᱜᱤᱫ ᱦᱚᱸ ᱠᱚᱢ ᱟᱠᱟᱱᱟ᱾ ᱠᱮᱱᱫᱨᱤᱭᱚ ᱥᱚᱨᱠᱟᱨ ᱫᱚ ᱫᱮᱥᱤᱭᱚ ᱵᱟᱡᱟᱨ ᱨᱮ ᱪᱤᱱᱤ ᱨᱮᱱᱟᱜ ᱡᱳᱜᱟᱱ ᱵᱟᱹᱲᱛᱤ ᱥᱟᱶᱛᱮ ᱫᱟᱢ ᱥᱟᱢᱲᱟᱣ ᱨᱮ ᱞᱟᱹᱜᱤᱫ ᱛᱮ ᱨᱚᱯᱛᱟᱱᱤ ᱪᱮᱛᱟᱱ ᱨᱮ ᱵᱟᱫᱷᱚᱠ ᱨᱮᱱᱟᱜ ᱢᱮᱭᱟᱫ ᱟᱨᱦᱚᱸ ᱢᱤᱫ ᱥᱮᱨᱢᱟ ᱞᱟᱹᱜᱤᱫ ᱛᱮ ᱵᱟᱲᱦᱟᱣ ᱟᱠᱟᱫᱟ᱾ ᱛᱚᱸᱜᱮ ᱪᱟᱸᱫᱚ ᱨᱮᱭᱟᱜ ᱜᱟᱯᱟ ᱠᱷᱚᱱ ᱫᱟᱨᱟᱠᱟᱱ ᱤᱝᱨᱮᱡᱤ ᱥᱮᱨᱢᱟ ᱨᱮᱭᱟᱜ 31 ᱚᱠᱴᱳᱵᱚᱨ ᱫᱷᱟᱹᱵᱤᱡ ᱛᱮ ᱱᱚᱣᱟ ᱞᱟᱹᱜᱩ ᱛᱟᱦᱮᱱᱟ ᱢᱮᱱᱛᱮ ᱵᱳᱭᱫᱮᱥᱤᱠ ᱵᱟᱱᱤᱡᱽᱡᱚ ᱫᱚᱯᱛᱚᱨ ᱨᱮᱱ ᱢᱟᱦᱟᱜᱟᱹᱞᱤᱢᱟᱱ ᱢᱤᱫ ᱱᱳᱴᱤᱥ ᱨᱮᱭ ᱥᱚᱫᱚᱨ ᱟᱠᱟᱫᱟ᱾ ᱰᱟᱝᱨᱟ ᱯᱟᱪᱟᱨ ᱠᱟᱱᱰ ᱨᱮ ᱮᱨᱮᱥᱴ ᱠᱟᱱᱮ ᱛᱨᱤᱱᱚᱢᱩᱞ ᱠᱚᱝᱜᱨᱮᱥ ᱨᱮᱱ ᱵᱤᱨᱵᱷᱩᱢ ᱡᱮᱞᱟ ᱥᱚᱵᱷᱟᱯᱚᱛᱤ ᱚᱱᱩᱵᱨᱚᱛᱚ ᱢᱚᱱᱰᱚᱞ ᱦᱚᱞᱟᱱᱚᱜ ᱟᱥᱟᱱᱥᱳᱞ ᱥᱤᱵᱤᱟᱭ ᱟᱫᱟᱞᱚᱛ ᱨᱮᱠᱚ ᱨᱟᱠᱟᱵ ᱞᱮᱫᱮ ᱨᱮ ᱩᱱᱤᱭᱟᱜ 11 ᱱᱚᱵᱷᱮᱢᱵᱚᱨ ᱫᱷᱟᱹᱵᱤᱡ ᱛᱮ ᱡᱤᱦᱚᱞ ᱦᱮᱯᱟᱡᱚᱛ ᱦᱩᱭ ᱠᱟᱱ ᱛᱟᱭᱟ᱾ ᱟᱥᱟᱱᱥᱳᱞ ᱡᱤᱦᱚᱞ ᱨᱮ ᱠᱚ ᱫᱚᱦᱚ ᱟᱠᱟᱫᱮᱭᱟ᱾ ᱪᱷᱚᱴ ᱯᱩᱡᱟᱹ ᱨᱮᱱᱟᱜ ᱛᱮᱥᱟᱨ ᱢᱟᱦᱟ ᱨᱮ ᱛᱮᱦᱮᱧ ᱵᱮᱲᱟ ᱦᱟᱹᱥᱩᱲᱚᱜ ᱚᱠᱛᱮ ᱥᱤᱧ ᱪᱟᱸᱫᱚ ᱩᱫᱽᱫᱮᱥᱥᱚ ᱛᱮ ᱯᱩᱠᱷᱨᱤ ᱵᱟᱝᱠᱷᱟᱱ ᱱᱟᱹᱭ ᱫᱟᱜ ᱨᱮ ᱯᱩᱱᱱᱟᱨᱛᱷᱤ ᱠᱚ ᱵᱟᱦᱟ ᱢᱟᱞᱟ ᱠᱚ ᱟᱞᱟᱭ ᱠᱮᱫᱼᱟ᱾ ᱠᱳᱞᱠᱟᱛᱟ ᱨᱮ ᱜᱟᱝᱱᱟᱹᱭ ᱜᱷᱟᱴ ᱠᱚᱨᱮ ᱱᱚᱣᱟ ᱫᱤᱥᱟᱹᱛᱮ ᱵᱤᱥᱮᱥ ᱵᱮᱵᱚᱥᱛᱟ ᱦᱟᱛᱟᱣ ᱟᱠᱟᱱᱟ᱾ ᱵᱮᱜᱷᱚᱴᱚᱱ ᱠᱚ ᱮᱲᱟᱣ ᱨᱮ ᱵᱤᱯᱚᱨᱡᱚᱭ ᱵᱮᱵᱚᱥᱛᱷᱟᱱᱟ ᱫᱚᱯᱛᱚᱨ ᱫᱚ ᱫᱟᱜ ᱦᱚᱨᱛᱮ ᱜᱷᱟᱴ ᱠᱚ ᱪᱮᱛᱟᱱ ᱨᱮ ᱱᱚᱡᱚᱨ ᱮ ᱫᱚᱦᱚ ᱟᱠᱟᱫᱟ᱾ ᱱᱚᱛᱮ ᱪᱷᱚᱴ ᱯᱩᱡᱟᱹ ᱟᱠᱷᱲᱟ ᱨᱮ ᱥᱮᱞᱮᱫᱚᱜ ᱞᱟᱹᱜᱤᱫ ᱛᱮ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱠᱳᱞᱠᱟᱛᱟ ᱨᱮᱭᱟᱜ ᱵᱟᱨᱭᱟ ᱜᱷᱟᱴ ᱨᱮ ᱥᱮᱴᱮᱨ ᱟᱠᱟᱱᱟᱭ ᱢᱮᱱᱛᱮ ᱵᱟᱰᱟᱭ ᱟᱠᱟᱱᱟ᱾ ᱥᱳᱢᱟᱞᱤᱭᱟ ᱨᱮᱱᱟᱜ ᱨᱟᱡᱽᱱᱟᱜᱟᱨ ᱢᱚᱜᱟᱫᱤᱥᱩ ᱨᱮ ᱵᱟᱨᱭᱟ ᱜᱟᱹᱰᱤ ᱵᱳᱢᱟ ᱵᱤᱥᱯᱷᱳᱨᱚᱱ ᱜᱷᱚᱴᱚᱱ ᱨᱮ 29 ᱡᱚᱱᱟ ᱠᱚ ᱜᱚᱡ ᱟᱠᱟᱱᱟ ᱟᱨ 70 ᱡᱚᱱᱟ ᱠᱷᱚᱱ ᱦᱚᱸ ᱵᱮᱥᱤ ᱦᱚᱲ ᱠᱚ ᱡᱚᱠᱷᱚᱢ ᱟᱠᱟᱱᱟ᱾ ᱯᱩᱞᱤᱥᱟᱜ ᱠᱷᱚᱵᱚᱨ ᱨᱮ ᱵᱟᱰᱟᱭ ᱟᱠᱟᱱᱟ, ᱟᱞ ᱥᱟᱵᱟᱵ ᱜᱩᱴ ᱨᱮᱱ ᱯᱩᱱ ᱡᱚᱱᱟ ᱡᱚᱝᱜᱤ ᱱᱚᱣᱟ ᱜᱷᱚᱴᱚᱱ ᱥᱟᱶᱛᱮ ᱡᱚᱯᱲᱟᱣ ᱦᱮᱱᱟᱜ ᱠᱚᱣᱟ᱾ ᱢᱤᱫᱴᱟᱝ ᱥᱠᱩᱞ ᱟᱨ ᱥᱤᱠᱠᱷᱟ ᱢᱚᱱᱛᱨᱚᱠᱟᱜ ᱫᱚᱯᱛᱚᱨ ᱨᱮᱱᱟᱜ ᱛᱟᱞᱟᱢᱟᱞᱟ ᱮᱞᱟᱠᱟ ᱨᱮ ᱱᱚᱣᱟ ᱵᱤᱥᱯᱷᱳᱨᱚᱱ ᱫᱚᱠᱚ ᱠᱚᱨᱟᱣ ᱟᱠᱟᱫᱟ᱾ ICC ᱨᱮᱱᱟᱜ T20 ᱵᱤᱥᱥᱚᱠᱟᱯ ᱨᱮ ᱥᱩᱯᱟᱨ 12 ᱨᱮᱱᱟᱜ ᱛᱮᱦᱮᱧᱟᱜ ᱢᱮᱪ ᱨᱮ ᱵᱷᱟᱨᱚᱛ ᱯᱟᱨᱛᱷ ᱨᱮ ᱫᱚᱠᱠᱷᱤᱱ ᱟᱯᱷᱨᱤᱠᱟ ᱥᱟᱶᱛᱮᱭ ᱧᱟᱯᱟᱢ ᱟᱠᱟᱱᱟ᱾ ᱵᱷᱟᱨᱚᱛ ᱫᱚ ᱴᱚᱥ ᱨᱮ ᱡᱤᱛᱟᱹᱣ ᱠᱟᱛᱮ ᱯᱳᱭᱞᱳ ᱛᱮ ᱵᱮᱴ ᱠᱚᱨᱟᱣ ᱨᱮᱱᱟᱜ ᱮ ᱥᱤᱫᱽᱫᱷᱟᱱᱛᱚ ᱟᱠᱟᱫᱟ᱾ ᱵᱷᱟᱨᱚᱛ ᱫᱚ ᱫᱚᱠᱠᱷᱤᱱ ᱟᱯᱷᱨᱤᱠᱟ ᱥᱟᱢᱟᱝ ᱨᱮ 134 ᱨᱟᱱ ᱨᱮᱱᱟᱜ ᱡᱚᱥ ᱦᱩᱸᱰᱟᱹᱭ ᱫᱚᱦᱚ ᱟᱠᱟᱫᱟ᱾ ᱮᱴᱟᱜ ᱟᱨ ᱵᱟᱨᱭᱟ ᱢᱮᱪ ᱨᱮᱫᱚ ᱯᱟᱨᱛᱷ ᱨᱮ ᱯᱟᱠᱤᱥᱛᱟᱱ 6 ᱩᱭᱠᱮᱴ ᱛᱮ ᱱᱮᱫᱟᱨᱞᱮᱱᱰᱥ ᱮ ᱦᱟᱨᱟᱣ ᱟᱠᱟᱫᱮᱭᱟ ᱟᱨ ᱵᱨᱤᱥᱵᱮᱱ ᱨᱮᱫᱚ ᱵᱟᱝᱞᱟᱫᱮᱥ 3 ᱨᱟᱱ ᱛᱮ ᱡᱤᱢᱵᱟᱵᱣᱮᱭ ᱦᱟᱨᱟᱣ ᱟᱠᱟᱫᱮᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱠᱟᱨᱟᱢ ᱫᱮᱵᱟ ᱥᱮᱵᱟ ᱵᱟᱵᱚᱫ ᱛᱮ ᱠᱷᱮᱛᱨᱚ ᱢᱳᱦᱚᱱ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱱᱚᱣᱟ ᱠᱩᱯᱩᱞᱤ ᱨᱚᱯᱚᱲ ᱫᱚ ᱤᱝᱨᱮᱡᱤ 2005 ᱥᱟᱞ ᱨᱮ ᱨᱮᱠᱚᱨᱰᱤᱝ ᱦᱩᱭ ᱞᱮᱱᱟ᱾ ᱠᱟᱨᱟᱢ ᱫᱮᱵᱟ ᱥᱮᱵᱟ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱟᱠᱟᱱᱟ ᱠᱟᱨᱟᱢ ᱜᱩᱨᱩ ᱢᱟᱱᱚᱛᱟᱱ ᱠᱷᱮᱛᱨᱚ ᱢᱳᱦᱚᱱ ᱴᱩᱰᱩ᱾ ᱠᱷᱮᱛᱨᱚ ᱵᱟᱹᱵᱩ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱠᱟᱨᱟᱢ ᱫᱮᱵᱟ ᱥᱮᱵᱟ, ᱚᱱᱟ ᱵᱟᱠᱷᱨᱟ ᱛᱮᱞᱟᱝ ᱜᱟᱞᱢᱟᱨᱟᱣᱟ, ᱦᱮᱸ ᱥᱮ? ᱟᱪᱪᱷᱟ᱾ ᱟᱫᱚ ᱢᱤᱢᱤᱫᱴᱟᱝ ᱠᱟᱛᱮᱫ ᱠᱩᱠᱞᱤ ᱠᱚ ᱛᱟᱦᱮᱱᱟ, ᱚᱱᱟ ᱪᱮᱛᱟᱱ ᱨᱮᱜᱮ ᱜᱟᱞᱢᱟᱨᱟᱣ ᱫᱚ ᱱᱟᱦᱟᱜ᱾ ᱟᱪᱪᱷᱟ᱾ ᱯᱳᱭᱞᱳ ᱛᱮᱱᱟᱜ ᱠᱩᱠᱞᱤ ᱫᱚ ᱦᱩᱭᱩᱜ ᱠᱟᱱᱟ, ᱟᱵᱚ ᱛᱟᱞᱟᱨᱮ ᱠᱟᱨᱟᱢ ᱫᱮᱵᱟ ᱥᱮᱵᱟ ᱧᱮᱞᱚᱜ ᱠᱟᱱ ᱫᱚ, ᱚᱱᱟ ᱫᱚ ᱛᱤᱥ ᱠᱷᱚᱱ ᱮᱦᱚᱵ ᱟᱠᱟᱱᱟ ᱟᱨ ᱚᱠᱟ ᱞᱮᱠᱟᱨᱮ ᱚᱱᱟ ᱫᱚ ᱮᱦᱚᱵ ᱟᱠᱟᱱᱟ? ᱦᱮᱸ, ᱱᱚᱣᱟ ᱫᱚ ᱛᱤᱥ ᱠᱷᱚᱱᱟᱜ ᱢᱮᱱ ᱞᱮᱠᱷᱟᱱ ᱱᱚᱣᱟ ᱫᱚ, ᱚᱱᱟ ᱫᱚ ᱟᱵᱚᱣᱟᱜ ᱛᱚ ᱚᱞ ᱵᱤᱞ ᱫᱚ ᱵᱟᱹᱱᱩᱜ ᱟᱠᱟᱫᱟ᱾ ᱚᱱᱟ ᱞᱮᱠᱟᱛᱮ ᱚᱱᱟ ᱫᱚ ᱴᱷᱤᱠ ᱵᱟᱝ ᱢᱮᱱᱚᱜᱚᱜᱼᱟ᱾ ᱛᱚᱵᱮ ᱵᱤᱱᱛᱤ ᱵᱟᱠᱷᱮᱬ ᱨᱮ ᱡᱟᱦᱟᱸ ᱧᱟᱢᱚᱜᱚᱜ ᱠᱟᱱ, ᱚᱱᱟ ᱫᱚ ᱦᱩᱭᱩᱜ ᱠᱟᱱᱟ ᱡᱮ ᱵᱟᱝ ᱢᱤᱫ ᱥᱚᱨᱚᱜᱽᱯᱩᱨᱤ ᱫᱮᱵᱟᱞᱳᱠᱚ, ᱱᱩᱭ ᱠᱟᱨᱟᱢ ᱜᱚᱸᱥᱟᱭ ᱫᱚ ᱥᱮ ᱠᱟᱨᱟᱢ ᱵᱚᱸᱜᱟ ᱫᱚ ᱟᱵᱚ ᱱᱚᱣᱟ ᱫᱷᱟᱹᱨᱛᱤ ᱛᱮ ᱠᱚ ᱵᱷᱮᱡᱟ ᱞᱮᱫᱮᱭᱟ᱾ ᱟᱨ ᱱᱚᱣᱟ ᱢᱮᱱ ᱠᱟᱛᱮ ᱠᱚ ᱵᱷᱮᱡᱟ ᱞᱮᱫᱮᱭᱟ ᱡᱮ ᱵᱟᱝ ᱢᱤᱫ ᱫᱷᱟᱹᱨᱛᱤ ᱨᱮ ᱢᱟᱹᱱᱢᱤ ᱠᱚ ᱥᱟᱸᱜᱮ ᱟᱠᱟᱱᱟ, ᱩᱱᱠᱩ ᱛᱟᱞᱟᱨᱮ ᱪᱟᱞᱟᱣ ᱠᱟᱛᱮ ᱟᱢ ᱫᱚ ᱩᱱᱠᱩ ᱥᱳᱥ ᱥᱟᱦᱟᱨ ᱮᱢᱟ ᱠᱚᱢ, ᱟᱨ ᱥᱳᱥ ᱥᱟᱦᱟᱨ ᱠᱚ ᱮᱢᱟᱢ ᱠᱷᱟᱱ ᱜᱮ ᱩᱱᱠᱩ ᱠᱚ ᱫᱮᱵᱟ ᱥᱮᱵᱟ ᱟᱢᱟ᱾ ᱟᱪᱪᱷᱟ᱾ ᱩᱱᱠᱩ ᱥᱳᱥ ᱥᱟᱦᱟᱨᱮᱢ ᱮᱢᱟ ᱠᱚᱣᱟ ᱟᱨ ᱟᱢ ᱦᱚᱸᱠᱚ ᱫᱮᱵᱟ ᱥᱮᱵᱟ ᱟᱢᱟ᱾ ᱢᱟᱱᱮ ᱟᱵᱚ ᱢᱟᱹᱱᱢᱤ ᱴᱷᱮᱱ ᱠᱷᱚᱱᱟᱝ ᱩᱱᱤ ᱫᱮᱵᱟ ᱥᱮᱵᱟ ᱧᱟᱢ ᱞᱟᱹᱜᱤᱫ ᱛᱮᱜᱮ ᱫᱮᱵᱟᱞᱳᱠ ᱠᱚᱫᱚ ᱠᱚ ᱵᱷᱮᱡᱟ ᱞᱮᱫᱮᱭᱟ᱾ ᱚᱱᱮ ᱚᱱᱠᱟ ᱠᱟᱛᱮ ᱛᱟᱦᱚᱞᱮ ᱦᱮᱸ, ᱮᱦᱚᱵ ᱟᱠᱟᱱᱟ᱾ ᱮᱦᱚᱵ ᱟᱠᱟᱱᱟ᱾ ᱟᱨ ᱚᱱᱟ ᱡᱮ ᱩᱱᱤ ᱠᱚ ᱵᱷᱮᱡᱟ ᱞᱮᱫᱮ ᱫᱚ, ᱯᱳᱭᱞᱳ ᱩᱛᱟᱹᱨ ᱫᱚ ᱟᱹᱰᱤ ᱜᱮ ᱨᱮᱸᱜᱮᱡ ᱦᱚᱲ ᱡᱟᱦᱟᱸᱭ ᱫᱚ, ᱟᱪᱪᱷᱟ, ᱩᱱᱤ ᱫᱷᱩᱨᱢᱩ, ᱩᱱᱤ ᱫᱚ ᱢᱮᱨᱚᱢᱮ ᱜᱩᱯᱤ ᱛᱟᱦᱮᱸ ᱠᱟᱱᱟ᱾ ᱟᱪᱪᱷᱟ᱾ ᱟᱫᱚ ᱩᱱᱤ ᱢᱤᱫ ᱫᱤᱱ ᱫᱚ ᱠᱩᱠᱢᱩ ᱛᱮ ᱠᱟᱨᱟᱢ ᱜᱚᱸᱥᱟᱭ ᱢᱮᱱᱟᱭ ᱠᱟᱱᱟ ᱡᱮ, "ᱟᱯᱮ ᱫᱚ ᱱᱚᱜᱼᱚ ᱱᱚᱝᱠᱟ ᱟᱹᱰᱤ ᱜᱮ ᱱᱟᱪᱟᱨ ᱨᱮ ᱢᱮᱱᱟᱜ ᱯᱮᱭᱟ, ᱛᱚ ᱟᱯᱮᱭᱟᱝ ᱱᱟᱯᱟᱭᱚᱜᱼᱟ, ᱤᱧ ᱫᱮᱵᱟ ᱥᱮᱵᱟ ᱟᱹᱧ ᱯᱮ᱾" ᱟᱪᱪᱷᱟ᱾ ᱟᱫᱚ ᱚᱱᱮ ᱤᱱ ᱦᱤᱞᱳᱜ ᱠᱷᱚᱱᱟᱝ ᱜᱮ ᱫᱮᱵᱟ ᱥᱮᱵᱟ ᱫᱚᱭ ᱫᱷᱩᱨᱢᱩᱭ ᱮᱦᱚᱵ ᱞᱮᱫᱟ᱾ ᱠᱟᱨᱟᱢ ᱜᱚᱸᱥᱟᱭ ᱫᱮᱵᱟ ᱥᱮᱵᱟ ᱫᱚ ᱠᱩᱨᱢᱩ ᱦᱚᱛᱮ ᱛᱮᱜᱮ, ᱫᱷᱩᱨᱢᱩ ᱦᱚᱛᱮ ᱛᱮᱜᱮ ᱮᱛᱚᱦᱚᱵ ᱞᱮᱱᱟ᱾ ᱟᱪᱪᱷᱟ, ᱦᱚᱸᱜᱼᱚᱭ ᱡᱮ ᱠᱟᱨᱟᱢ ᱨᱮᱱᱟᱜ ᱞᱟᱝ ᱜᱟᱞᱢᱟᱨᱟᱣ ᱠᱟᱱᱟ ᱛᱚ, ᱦᱮᱸ᱾ ᱱᱚᱣᱟ ᱠᱟᱨᱟᱢ ᱫᱚ ᱛᱤᱱᱟᱹᱜ ᱦᱟᱹᱴᱤᱧ ᱛᱮ ᱢᱮᱱᱟᱜᱼᱟ, ᱥᱮ ᱚᱱᱟ ᱠᱟᱨᱟᱢ ᱫᱮᱵᱟ ᱥᱮᱵᱟ ᱫᱚ ᱤᱱᱟᱹ ᱫᱚ ᱢᱤᱫᱴᱟᱝ ᱜᱮᱭᱟ? ᱵᱟᱝ, ᱢᱤᱫᱴᱟᱝ ᱫᱚ ᱢᱤᱫᱴᱟᱝ ᱜᱮ ᱨᱮᱦᱚᱸ, ᱚᱱᱟ ᱫᱚ ᱦᱟᱹᱴᱤᱧ ᱫᱚ ᱢᱮᱱᱟᱜᱼᱟ᱾ ᱚᱠᱟ ᱞᱮᱠᱟ? ᱛᱤᱱ ᱜᱚᱴᱟᱝ? ᱢᱤᱫᱴᱟᱝ ᱫᱚ ᱡᱟᱦᱟᱸ ᱫᱚ ᱩᱯᱮᱞ ᱠᱟᱨᱟᱢ ᱥᱮ ᱵᱚᱸᱜᱟ ᱠᱟᱨᱟᱢ ᱥᱮ ᱵᱩᱰᱷᱤ ᱠᱟᱨᱟᱢ, ᱤᱱᱟᱹ ᱢᱤᱫᱴᱟᱝ ᱜᱮ ᱠᱟᱱᱟ᱾ ᱟᱪᱪᱷᱟ᱾ ᱚᱱᱟ ᱫᱚ ᱯᱮ ᱞᱮᱠᱟ ᱛᱮᱜᱮ ᱠᱚ ᱢᱮᱱᱟ᱾ ᱦᱮᱸ᱾ ᱟᱨ ᱢᱤᱫᱴᱟᱝ ᱫᱚ ᱦᱩᱭᱩᱜ ᱠᱟᱱᱟ ᱡᱟᱣᱟ ᱠᱟᱨᱟᱢ, ᱟᱨ ᱢᱤᱫᱴᱟᱝ ᱫᱚ ᱜᱩᱨᱩ ᱠᱟᱨᱟᱢ ᱥᱮ ᱰᱟᱺᱜᱩᱣᱟᱹ ᱠᱟᱨᱟᱢ᱾ ᱟᱪᱪᱷᱟ᱾ ᱚᱱᱟ ᱯᱮ ᱦᱟᱹᱴᱤᱧ ᱜᱮ, ᱯᱮ ᱦᱟᱹᱴᱤᱧ ᱜᱮ᱾ ᱩᱯᱮᱞ ᱠᱟᱨᱟᱢ ᱥᱮ ᱵᱩᱰᱷᱤ ᱠᱟᱨᱟᱢ, ᱵᱚᱸᱜᱟ ᱠᱟᱨᱟᱢ ᱡᱟᱦᱟᱸᱢ ᱞᱟᱹᱭ ᱠᱮᱫᱟ, ᱦᱮᱸ᱾ ᱚᱱᱟ ᱫᱚ ᱚᱠᱟ ᱚᱠᱛᱚ ᱟᱨ ᱪᱮᱫ ᱞᱮᱠᱟ ᱠᱟᱛᱮ ᱚᱱᱟ ᱫᱚᱠᱚ, ᱪᱮᱫ ᱞᱮᱠᱟᱱᱟᱜ ᱩᱯᱮᱞ ᱥᱮ ᱚᱱᱮ ᱚᱱᱟ ᱡᱟᱦᱟᱸ ᱩᱯᱮᱞ ᱠᱟᱨᱟᱢ ᱥᱮ ᱮᱱᱛᱮ ᱵᱚᱸᱜᱟ ᱠᱟᱨᱟᱢ ᱫᱚ, ᱚᱱᱟ ᱫᱚ ᱚᱱᱮ ᱡᱟᱦᱟᱸ ᱦᱤᱞᱳᱜ ᱫᱚ ᱫᱷᱩᱨᱢᱩ ᱠᱩᱠᱢᱩ ᱛᱮ ᱧᱟᱢ ᱞᱮᱫ ᱫᱚᱭ᱾ ᱟᱨ ᱟᱵᱚ ᱢᱟᱵᱚᱱ ᱵᱟᱰᱟᱭ ᱜᱮ, ᱟᱵᱚᱨᱮᱱ ᱵᱚᱸᱜᱟ ᱵᱩᱨᱩ ᱫᱚ ᱠᱩᱠᱢᱩ ᱵᱟᱵᱱᱟ, ᱛᱚᱦᱚᱫ ᱦᱟᱲᱟᱜ ᱱᱟᱲᱟ ᱯᱤᱲᱟᱹ ᱛᱟᱞᱟᱛᱮ ᱡᱟᱯᱟᱲ ᱠᱟᱛᱮ ᱠᱚ ᱫᱮᱵᱟ ᱥᱮᱵᱟ ᱦᱚᱪᱚᱜᱼᱟ᱾ ᱟᱫᱚ ᱚᱱᱮ ᱚᱱᱠᱟ ᱜᱮ ᱩᱱᱤ ᱫᱚ ᱠᱩᱠᱢᱩ ᱛᱮ ᱜᱮ ᱤᱭᱟᱹ ᱴᱷᱮᱱ ᱫᱚ, ᱫᱷᱩᱨᱢᱩ ᱴᱷᱮᱱ ᱫᱚᱭ ᱥᱟᱢᱟᱝ ᱞᱮᱱᱟ᱾ ᱟᱨ ᱚᱱᱟ ᱫᱮᱵᱟ ᱥᱮᱵᱟ ᱠᱚᱨᱮᱱᱟᱝ ᱦᱚᱵᱤᱜᱚᱛ ᱫᱚ ᱟᱡ ᱜᱮ ᱞᱟᱹᱭ ᱟᱫᱮ ᱛᱟᱦᱮᱸ ᱠᱟᱱᱟ᱾ ᱟᱪᱪᱷᱟ᱾ ᱟᱨ ᱚᱱᱟ ᱦᱚᱵᱤᱜᱚᱛ ᱞᱮᱠᱟ ᱛᱮᱜᱮ ᱫᱮᱵᱟ ᱥᱮᱵᱟ ᱦᱚᱸᱭ ᱫᱮᱵᱟ ᱥᱮᱵᱟ ᱞᱮᱫᱼᱟ᱾ ᱟᱪᱪᱷᱟ᱾ ᱟᱨ ᱚᱱᱟ ᱫᱮᱵᱟ ᱥᱮᱵᱟ ᱠᱟᱛᱮ ᱥᱩᱥᱟᱦᱟᱨ ᱫᱚ ᱟᱹᱰᱤ ᱱᱟᱯᱟᱭ ᱠᱚ ᱧᱟᱢ ᱞᱮᱫᱼᱟ᱾ ᱨᱮᱸᱜᱮᱡ ᱦᱚᱲ ᱠᱚ ᱠᱤᱥᱟᱹᱬ ᱞᱮᱱ ᱛᱟᱦᱮᱸ ᱠᱟᱱ᱾ ᱟᱪᱪᱷᱟ᱾ ᱚᱱᱮ ᱚᱱᱟ ᱫᱚ ᱩᱯᱮᱞ ᱠᱟᱨᱟᱢ, ᱵᱚᱸᱜᱟ ᱠᱟᱨᱟᱢ, ᱦᱮᱸ᱾ ᱵᱩᱰᱷᱤ ᱠᱟᱨᱟᱢ ᱡᱟᱦᱟᱸ ᱠᱚ ᱢᱮᱛᱟᱜ ᱠᱟᱱᱟ᱾ ᱫᱚᱥᱟᱨᱟᱜ ᱡᱟᱦᱟᱸᱢ ᱞᱟᱹᱭ ᱠᱮᱫᱟ, ᱟᱪᱪᱷᱟ, ᱚᱱᱟ ᱫᱮᱵᱟ ᱥᱮᱵᱟ ᱨᱮᱱᱟᱜ ᱚᱠᱛᱚ ᱫᱚ ᱚᱠᱟ, ᱡᱟᱦᱟᱸ ᱚᱱᱮ ᱵᱩᱰᱷᱤ ᱠᱟᱨᱟᱢ, ᱵᱚᱸᱜᱟ ᱠᱟᱨᱟᱢ ᱚᱱᱟ ᱫᱚ ᱞᱟᱹᱭ ᱠᱮᱫᱟ? ᱚᱱᱟ ᱫᱚ ᱦᱟᱱᱟ ᱵᱷᱟᱫᱚᱨ ᱪᱟᱸᱫᱚ ᱠᱩᱱᱟᱹᱢᱤ ᱡᱟᱦᱟᱸ, ᱚᱱᱮ ᱩᱱ ᱠᱷᱚᱱᱟᱜ ᱱᱚᱜᱼᱚᱭ ᱟᱸᱜᱷᱟᱲ ᱪᱟᱸᱫᱚ ᱠᱩᱱᱟᱹᱢᱤ ᱫᱷᱟᱹᱵᱤᱡ᱾ ᱟᱸᱜᱷᱟᱲ ᱪᱟᱸᱫᱚ ᱠᱩᱱᱟᱹᱢᱤ ᱫᱷᱟᱹᱵᱤᱡ᱾ ᱠᱩᱱᱟᱹᱢᱤ ᱫᱷᱟᱹᱵᱤᱡ᱾ ᱦᱮᱸ᱾ ᱚᱱᱟ ᱵᱩᱰᱷᱤ ᱠᱟᱨᱟᱢ ᱡᱟᱦᱟᱸ ᱠᱚ ᱞᱟᱹᱭᱫᱟ, ᱠᱟᱨᱟᱢ ᱡᱟᱦᱟᱸ ᱠᱚ ᱞᱟᱹᱭᱫᱟ, ᱚᱱᱟ ᱫᱚ ᱤᱭᱟᱹ᱾ ᱦᱮᱸ, ᱚᱱᱟ ᱫᱚ ᱟᱹᱣᱦᱟᱹ ᱫᱤᱱ ᱨᱮᱫᱚ ᱵᱟᱝ ᱠᱚ ᱫᱮᱵᱟ ᱥᱮᱵᱟᱭᱟ᱾ ᱵᱟᱠᱚ ᱫᱮᱵᱟ ᱥᱮᱵᱟ᱾ ᱟᱪᱪᱷᱟ, ᱱᱚᱣᱟ ᱵᱩᱰᱷᱤ ᱠᱟᱨᱟᱢ, ᱵᱚᱸᱜᱟ ᱠᱟᱨᱟᱢ, ᱩᱯᱮᱞ ᱠᱟᱨᱟᱢ ᱡᱟᱦᱟᱸᱢ ᱞᱟᱹᱭ ᱠᱮᱫᱟ, ᱱᱚᱣᱟ ᱫᱚ ᱟᱛᱳ ᱥᱳᱞᱳ ᱟᱱᱟ ᱥᱮ ᱮᱥᱠᱟᱨ ᱥᱮ ᱚᱠᱟ ᱞᱮᱠᱟᱱᱟᱜ ᱱᱚᱣᱟ ᱫᱚ ᱡᱟᱦᱟᱸ? ᱱᱚᱣᱟ ᱫᱚ ᱮᱥᱠᱟᱨ᱾ ᱮᱥᱠᱟᱨ ᱜᱮ, ᱡᱟᱦᱟᱸᱭ ᱢᱟᱱᱮ ᱠᱩᱠᱢᱩ ᱛᱮ ᱚᱱᱠᱟᱱᱟᱜ ᱫᱮᱵᱟ ᱥᱮᱵᱟᱭ᱾ ᱥᱮ ᱚᱱᱠᱟᱱ ᱡᱟᱦᱟᱱᱟᱜ ᱮᱱᱛᱮ ᱱᱤᱥᱟᱹᱱᱟ ᱧᱟᱢ ᱟᱠᱟᱫ ᱟᱠᱚ᱾ ᱚᱠᱟ ᱞᱮᱠᱟᱱᱟᱜ ᱱᱤᱥᱟᱹᱱᱟ ᱟᱨ ᱪᱮᱫ ᱠᱚ ᱱᱤᱥᱟᱹᱱᱟ ᱫᱚ ᱚᱱᱟ ᱫᱚ ᱦᱩᱭᱩᱜ ᱠᱟᱱᱟ ᱪᱮᱫ, ᱟᱹᱰᱤ ᱡᱚᱠᱷᱮᱡ ᱧᱮᱞᱚᱜᱼᱟ, ᱚᱠᱚᱭ ᱫᱚ ᱠᱩᱠᱢᱩ ᱛᱮᱜᱮ ᱫᱤᱱᱟᱹᱢᱮ ᱧᱟᱢᱮ ᱠᱟᱱᱟ᱾ ᱟᱪᱪᱷᱟ᱾ ᱚᱠᱚᱭ ᱫᱚ ᱦᱟᱱᱮ ᱵᱚᱦᱚᱜ ᱠᱚ ᱛᱚᱞᱚᱜ ᱛᱟᱠᱚᱣᱟ᱾ ᱟᱪᱪᱷᱟ᱾ ᱦᱮᱸ᱾ ᱦᱮᱸ᱾ ᱟᱫᱚ ᱵᱚᱦᱚᱜ ᱠᱚ ᱛᱚᱞᱚᱜ ᱛᱟᱠᱚᱣᱟ, ᱢᱟᱱᱮ ᱫᱚ ᱡᱟᱴᱟᱜ ᱟᱠᱚ᱾ ᱟᱨ ᱚᱠᱚᱭ ᱫᱚ ᱱᱚᱝᱠᱟ ᱦᱚᱸ ᱦᱩᱭᱩᱜᱼᱟ, ᱦᱟᱱᱟ ᱫᱟᱠᱟ ᱨᱮ ᱛᱤᱡᱩ ᱠᱚᱠᱚ ᱧᱟᱢ ᱠᱚᱣᱟ᱾ ᱟᱪᱪᱷᱟ᱾ ᱦᱚᱸᱜᱼᱚ ᱱᱚᱝᱠᱟᱱ ᱤᱭᱟᱹ ᱠᱚᱦᱚᱸ ᱧᱮᱞᱚᱜᱚᱜᱼᱟ᱾ ᱱᱚᱝᱠᱟᱱ ᱢᱟᱱᱮ ᱟᱨ ᱚᱠᱚᱭ ᱫᱚ ᱢᱟᱱᱮ ᱛᱮᱦᱮᱧ ᱤᱥᱤᱱ ᱵᱟᱥᱟᱝ ᱠᱟᱛᱮ ᱪᱩᱞᱦᱟᱹ ᱨᱮ ᱱᱟᱜ ᱠᱷᱟᱱ ᱜᱟᱯᱟ ᱫᱚᱭ ᱧᱮᱞᱟ, ᱠᱟᱨᱟᱢ ᱚᱸᱰᱮ ᱯᱚᱴᱠᱚᱡ ᱟᱠᱟᱱᱟ᱾ ᱟᱪᱪᱷᱟ᱾ ᱱᱚᱝᱠᱟᱱᱟᱜ ᱦᱚᱸ ᱧᱮᱞᱚᱜᱚᱜᱼᱟ᱾ ᱦᱚᱸᱜᱼᱚ ᱱᱚᱣᱟ ᱫᱚ ᱩᱯᱮᱞ ᱠᱟᱨᱟᱢ, ᱵᱚᱸᱜᱟ ᱠᱟᱨᱟᱢ ᱥᱮ ᱵᱚᱸᱜᱟ ᱠᱟᱨᱟᱢ, ᱚᱱᱟ ᱜᱮᱠᱚ ᱢᱮᱛᱟᱜ ᱠᱟᱱᱟ᱾ ᱟᱫᱚ ᱫᱮᱵᱟ ᱥᱮᱵᱟ ᱨᱮᱱᱟᱜ ᱥᱮᱨᱣᱟ ᱠᱚᱫᱚ ᱚᱱᱟ ᱫᱚ ᱡᱟᱦᱟᱸ ᱢᱮᱱᱟᱜᱼᱟ, ᱚᱱᱟ ᱢᱟ ᱢᱮᱱᱟᱜ ᱜᱮᱭᱟ ᱟᱨᱠᱤ᱾ ᱟᱪᱪᱷᱟ, ᱟᱨ ᱢᱤᱫᱴᱟᱝ ᱠᱟᱨᱟᱢ ᱨᱮᱱᱟᱜ ᱡᱟᱦᱟᱸ ᱠᱟᱛᱷᱟᱢ ᱞᱟᱹᱭ ᱠᱮᱫᱟ, ᱚᱱᱟ ᱫᱚ ᱡᱟᱣᱟ ᱠᱟᱨᱟᱢ᱾ ᱦᱮᱸ, ᱡᱟᱣᱟ ᱠᱟᱨᱟᱢ ᱫᱚ ᱚᱱᱟ ᱫᱚ ᱪᱮᱫ ᱞᱮᱠᱟ? ᱚᱱᱟ ᱫᱚ ᱦᱩᱭᱩᱜ ᱠᱟᱱᱟ, ᱟᱛᱳ ᱨᱮᱱ ᱠᱩᱲᱤ ᱜᱤᱫᱽᱨᱟᱹ ᱠᱚ ᱥᱮ ᱵᱟᱹᱦᱩᱲᱤᱭᱟᱹ ᱠᱚ, ᱩᱱᱠᱩ ᱡᱟᱣᱟ ᱠᱚ ᱦᱟᱹᱨᱟ, ᱢᱟᱱᱮ ᱤᱛᱟᱹ ᱠᱚ ᱮᱨᱟ᱾ ᱤᱛᱟᱹ ᱠᱚᱫᱚ ᱪᱮᱫ ᱪᱮᱫ ᱚᱱᱟ ᱤᱛᱟᱹ ᱫᱚ, ᱢᱟᱱᱮ ᱚᱱᱟ ᱠᱚᱫᱚ ᱱᱟᱱᱟ ᱦᱩᱱᱟᱹᱨ ᱤᱛᱟᱹ ᱜᱮ ᱛᱟᱦᱮᱱᱟ᱾ ᱱᱚᱜᱼᱚᱭ ᱮᱱᱛᱮ ᱤᱭᱟᱹ ᱠᱚ, ᱛᱩᱲᱤ ᱠᱚ ᱥᱮ ᱱᱚᱜᱼᱚᱭ ᱪᱷᱳᱞᱟ ᱠᱚ, ᱢᱚᱴᱚᱨ ᱠᱚ, ᱱᱚᱜᱼᱚ ᱱᱚᱝᱠᱟᱱᱟᱜ ᱤᱛᱟᱹ ᱠᱚ ᱛᱟᱦᱮᱱᱟ᱾ ᱟᱫᱚ ᱛᱤᱱᱟᱹᱜ ᱦᱚᱲ ᱛᱮᱠᱚ ᱱᱟᱜ ᱠᱷᱟᱱ ᱠᱚ ᱡᱟᱣᱟᱭ ᱫᱚ, ᱚᱱᱠᱟᱜᱮ ᱩᱱᱠᱩ ᱢᱤᱫᱴᱟᱝ ᱢᱤᱫᱴᱟᱝ ᱤᱭᱟᱹ, ᱢᱟᱱᱮ ᱴᱚᱯᱨᱟ ᱞᱮᱠᱟ ᱠᱚ ᱚᱱᱟ ᱤᱭᱟᱹ ᱨᱮᱜᱮ ᱠᱚ, ᱰᱟᱞᱟ ᱨᱮᱜᱮ ᱠᱚ ᱦᱟᱹᱴᱤᱧ ᱟᱠᱚᱣᱟ᱾ ᱟᱨ ᱚᱱᱮ ᱚᱱᱟ ᱨᱮᱠᱚ ᱡᱟᱶᱟᱭᱟ᱾ ᱟᱫᱚ ᱚᱠᱚᱭᱟᱝ ᱡᱟᱶᱟ ᱪᱮᱫ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱨᱮᱜᱮ ᱠᱚ ᱧᱮᱞᱟ ᱡᱮ ᱱᱩᱭᱟᱝ ᱡᱟᱶᱟ ᱫᱚ ᱟᱹᱰᱤ ᱱᱟᱯᱟᱭ ᱦᱩᱭ ᱟᱠᱟᱱᱟ, ᱱᱩᱭᱟᱜ ᱫᱚ ᱱᱟᱥᱮᱱᱟᱝ ᱵᱟᱹᱲᱤᱡ ᱟᱠᱟᱱᱟ, ᱢᱟᱱᱮ ᱩᱱᱤ ᱫᱚ ᱚᱱᱮ ᱡᱟᱦᱟᱸ ᱠᱚ ᱱᱮᱢᱟᱪᱟᱨ ᱢᱮᱱᱟᱜ ᱚᱱᱟ ᱠᱚ ᱚᱠᱟ ᱴᱷᱮᱱ ᱪᱚ ᱱᱟᱥᱮᱱᱟᱝ ᱮ ᱮᱛᱚᱢ ᱦᱚᱴᱚ ᱟᱠᱟᱫᱟ᱾ ᱱᱚᱣᱟ ᱫᱚ ᱡᱟᱣᱟ ᱠᱟᱨᱟᱢ᱾ ᱡᱟᱣᱟ ᱠᱟᱨᱟᱢ ᱨᱮᱫᱚ ᱟᱫᱚ ᱮᱠᱮᱱ ᱰᱟᱺᱜᱩᱣᱟᱹ ᱠᱩᱲᱤ ᱜᱤᱫᱽᱨᱟᱹ ᱠᱚᱜᱮ ᱥᱮ ᱚᱠᱟ ᱞᱮᱠᱟᱱ ᱠᱚ? ᱵᱟᱹᱦᱩᱲᱤᱭᱟᱹ ᱠᱚ, ᱦᱮᱸ, ᱡᱷᱚᱛᱚ ᱞᱮᱠᱟᱱ ᱠᱚᱜᱮ ᱩᱱᱠᱩ ᱫᱚ ᱛᱟᱦᱮᱱᱟ᱾ ᱟᱪᱪᱷᱟ᱾ ᱚᱱᱟ ᱨᱮᱱᱟᱜ ᱚᱠᱛᱚ ᱫᱚ ᱛᱟᱦᱚᱞᱮ? ᱚᱱᱟ ᱨᱮᱭᱟᱜ ᱚᱠᱛᱚ ᱦᱚᱸ ᱤᱱᱟᱹ ᱚᱱᱠᱟ ᱜᱮ ᱠᱟᱱᱟ᱾ ᱵᱷᱟᱫᱚᱨ ᱵᱚᱸᱜᱟ? ᱦᱮᱸ, ᱵᱷᱟᱫᱚᱨ ᱵᱚᱸᱜᱟ ᱠᱷᱚᱱᱟᱜ, ᱢᱟᱱᱮ, ᱱᱚᱜᱼᱚᱭ ᱮᱱᱛᱮ ᱟᱸᱜᱷᱟᱲ ᱵᱚᱸᱜᱟ ᱫᱷᱟᱹᱵᱤᱡ ᱜᱮ᱾ ᱚᱱᱟ ᱦᱚᱸ? ᱡᱟᱣᱟ ᱠᱟᱨᱟᱢ᱾ ᱡᱟᱣᱟ ᱠᱟᱨᱟᱢ᱾ ᱚᱱᱟ ᱫᱚ ᱛᱟᱦᱚᱞᱮ, ᱚᱱᱟ ᱫᱚ ᱚᱱᱮ ᱚᱱᱠᱟ ᱠᱟᱛᱮᱫ ᱩᱱᱠᱩ ᱵᱟᱹᱦᱩᱲᱤᱭᱟᱹ ᱰᱟᱺᱜᱩᱣᱟᱹ ᱠᱩᱲᱤ ᱜᱤᱫᱽᱨᱟᱹ ᱠᱚ ᱩᱱᱠᱩ ᱡᱟᱣᱟ ᱠᱚ ᱦᱟᱹᱨᱟ᱾ ᱚᱱᱟ ᱫᱚ ᱡᱟᱦᱟᱸᱭ ᱜᱮ ᱡᱟᱦᱟᱸ ᱤᱭᱟᱹ ᱠᱟᱛᱮᱫ ᱥᱮ ᱚᱱᱟ ᱫᱚ ᱠᱩᱠᱢᱩ ᱞᱮᱠᱟᱱᱟᱜ ᱤᱭᱟᱹ ᱠᱚᱫᱚ ᱵᱟᱝ ᱛᱟᱦᱮᱱᱟ? ᱠᱩᱠᱢᱩ ᱞᱮᱠᱟ ᱫᱚ ᱵᱟᱝ ᱠᱟᱱᱟ᱾ ᱠᱩᱠᱢᱩ ᱞᱮᱠᱟᱱᱟᱜ ᱫᱚ ᱵᱟᱝ ᱠᱟᱱᱟ᱾ ᱦᱮᱸ᱾ ᱟᱫᱚ ᱦᱚᱸᱜᱼᱚᱭ ᱡᱮ ᱩᱱᱠᱩ ᱡᱟᱣᱟ ᱦᱟᱹᱨ ᱠᱟᱛᱮᱫ ᱟᱠᱚᱣᱟᱜ ᱢᱤᱫᱴᱟᱝ ᱢᱚᱞᱚᱝ ᱥᱮ ᱱᱤᱥᱴᱟᱹ ᱥᱮ ᱡᱟᱦᱟᱱᱟᱜ ᱜᱮᱠᱚ ᱧᱮᱞ ᱮᱫᱟ, ᱚᱱᱟ ᱫᱚ ᱪᱮᱫ ᱠᱚ ᱧᱮᱞ ᱮᱫᱟ ᱚᱱᱠᱟᱱᱟᱜ? ᱟᱫᱚ ᱚᱱᱮ ᱚᱱᱟ ᱨᱮᱜᱮ ᱩᱱᱤ ᱛᱤᱱᱟᱹᱜ ᱜᱟᱱ ᱚᱱᱟ ᱡᱟᱦᱟᱸ ᱫᱚ ᱮᱱᱛᱮ ᱱᱮᱢᱟᱪᱟᱨ, ᱩᱱᱤ ᱛᱤᱱᱟᱹᱜ ᱜᱟᱱ ᱱᱮᱢᱟᱪᱟᱨᱮ ᱱᱟᱯᱟᱭ ᱫᱟᱲᱮ ᱠᱟᱣᱫᱟ, ᱚᱱᱟᱜᱮ ᱢᱮᱱ ᱤᱭᱟᱹ ᱫᱚ ᱠᱟᱱᱟ, ᱧᱮᱞ ᱨᱮᱭᱟᱜ ᱫᱚ᱾ ᱯᱚᱴᱠᱚᱡ ᱤᱭᱟᱹ ᱡᱟᱦᱟᱸ, ᱦᱳᱭ, ᱪᱮᱫ ᱞᱮᱠᱟ ᱚᱢᱚᱱᱮᱱ ᱛᱟᱭᱟ᱾ ᱚᱢᱚᱱᱮᱱ ᱛᱟᱭᱟ, ᱚᱠᱚᱭᱟᱜ ᱚᱠᱟ ᱞᱮᱠᱟ᱾ ᱟᱨ ᱢᱤᱫᱴᱟᱝ ᱠᱟᱨᱟᱢ ᱫᱚ? ᱚᱱᱟ ᱫᱚ ᱰᱟᱺᱜᱩᱣᱟᱹ ᱠᱟᱨᱟᱢ ᱫᱚ, ᱚᱱᱟ ᱫᱚ ᱨᱟᱹᱥᱠᱟᱹ ᱡᱚᱝ ᱜᱮ ᱠᱟᱱᱟ, ᱚᱱᱟ ᱮᱱᱛᱮ ᱚᱱᱟ ᱦᱚᱸ ᱨᱟᱹᱥᱠᱟᱹ ᱜᱮ, ᱡᱟᱣᱟ ᱦᱚᱸ, ᱟᱨ ᱱᱚᱣᱟ ᱦᱚᱸ ᱨᱟᱹᱥᱠᱟᱹ ᱡᱚᱝ ᱨᱮᱭᱟᱜ ᱜᱮ᱾ ᱡᱟᱦᱟᱸᱭ ᱠᱚᱫᱚ ᱜᱩᱨᱩ ᱴᱷᱮᱱ ᱠᱷᱚᱱᱟᱜ ᱮᱱᱮᱡ ᱥᱮᱨᱮᱧ ᱠᱚ ᱥᱮᱬᱟ ᱠᱮᱫ ᱫᱚ, ᱠᱟᱛᱮ ᱩᱱᱠᱩ ᱨᱟᱹᱥᱠᱟᱹ ᱞᱟᱹᱜᱤᱫ ᱚᱱᱟ ᱦᱚᱸ ᱠᱚ, ᱚᱱᱟ ᱰᱟᱺᱜᱩᱣᱟᱹ ᱠᱟᱨᱟᱢ ᱫᱚᱠᱚ ᱫᱮᱵᱟ ᱥᱮᱵᱟᱭᱟ᱾ ᱟᱪᱪᱷᱟ, ᱩᱱᱠᱩ ᱰᱟᱺᱜᱩᱣᱟᱹ ᱠᱟᱨᱟᱢ ᱠᱚ, ᱢᱟᱱᱮ ᱪᱮᱞᱟ ᱠᱚ ᱮᱱᱛᱮ᱾ ᱚᱱᱟ ᱦᱚᱸ ᱚᱠᱛᱚ ᱫᱚ ᱛᱟᱦᱚᱞᱮ ᱚᱱᱟ ᱦᱚᱸ? ᱦᱮᱸ, ᱚᱠᱛᱚ ᱫᱚ ᱤᱱᱟᱹ ᱵᱷᱤᱛᱨᱤ ᱨᱮᱜᱮ ᱱᱟᱯᱟᱭᱟ, ᱚᱱᱟ ᱠᱷᱚᱱᱟᱝ ᱵᱟᱹᱲᱛᱤ ᱫᱚ ᱵᱟᱝᱟ᱾ ᱛᱚᱵᱮ ᱱᱤᱭᱟᱹ ᱫᱤᱱ ᱫᱚ ᱧᱮᱞᱚᱜᱚᱜ ᱠᱟᱱᱟ ᱦᱟᱱᱟ ᱪᱟᱹᱛ ᱵᱚᱸᱜᱟ ᱥᱮᱫ ᱦᱚᱸᱠᱚ ᱠᱟᱨᱟᱢ ᱫᱚᱠᱚ ᱠᱟᱨᱟᱢ ᱵᱟᱲᱟᱭᱮᱫᱟ, ᱛᱚᱵᱮ ᱚᱱᱟ ᱫᱚ ᱴᱷᱤᱠ ᱟᱢᱟᱜ ᱫᱤᱥᱟᱹ ᱛᱮᱫᱚ ᱚᱠᱟ ᱞᱮᱠᱟ? ᱚᱠᱟ ᱞᱮᱠᱟ ᱪᱚ ᱟᱹᱭᱠᱟᱹᱜ ᱠᱟᱱᱟ᱾ ᱟᱪᱪᱷᱟ᱾ ᱚᱱᱟ ᱠᱟᱨᱟᱢ ᱨᱮᱱᱟᱜ ᱚᱠᱛᱚ ᱫᱚ ᱵᱷᱟᱫᱚᱨ ᱵᱚᱸᱜᱟ ᱠᱩᱱᱟᱹᱢᱤ ᱠᱷᱚᱱ, ᱦᱮᱸ, ᱟᱜᱷᱟᱲ ᱵᱚᱸᱜᱟ ᱠᱩᱱᱟᱹᱢᱤ ᱜᱮ᱾ ᱮᱱᱮ ᱤᱱᱟᱹ ᱵᱷᱤᱛᱨᱤ ᱨᱮ᱾ ᱦᱮᱸ᱾ ᱟᱪᱪᱷᱟ, ᱚᱱᱮ ᱡᱮ ᱠᱟᱨᱟᱢ ᱨᱮᱱᱟᱜ ᱠᱟᱛᱷᱟᱢ ᱞᱟᱹᱭ ᱠᱮᱫᱟ, ᱡᱟᱣᱟ ᱠᱟᱨᱟᱢ ᱨᱮᱱᱟᱜ ᱠᱟᱛᱷᱟ, ᱟᱨ ᱦᱚᱸᱜᱼᱚᱭ ᱜᱩᱨᱩ ᱴᱷᱮᱱ ᱠᱷᱚᱱ ᱤᱭᱟᱹ ᱠᱟᱛᱮ ᱡᱟᱦᱟᱸ ᱰᱟᱺᱜᱩᱣᱟᱹ ᱤᱭᱟᱹ ᱠᱚ ᱠᱟᱨᱟᱢ ᱮᱫᱟ, ᱱᱚᱣᱟ ᱠᱟᱨᱟᱢ ᱫᱚ ᱚᱠᱟᱨᱮ ᱱᱩᱠᱩ ᱫᱚᱠᱚ ᱵᱤᱫᱟ? ᱱᱚᱣᱟ ᱡᱟᱦᱮᱨ ᱛᱚ ᱱᱤᱝᱠᱟᱹ ᱛᱮᱫᱚ 16 ᱟᱱᱟ ᱡᱟᱦᱮᱨ ᱛᱷᱟᱱ ᱠᱚ ᱢᱮᱱᱟᱜ ᱛᱟᱵᱚᱱᱟ, ᱢᱮᱱᱠᱷᱟᱱ ᱱᱚᱣᱟ ᱠᱟᱨᱟᱢ ᱫᱚ ᱚᱠᱟᱨᱮ ᱠᱚ, ᱱᱩᱠᱩ ᱫᱚᱠᱚ ᱱᱚᱜᱼᱚ ᱱᱚᱣᱟ ᱠᱤᱱ ᱫᱚ ᱮᱱᱛᱮ ᱡᱟᱣᱟ ᱟᱨ ᱰᱟᱺᱜᱩᱣᱟᱹ ᱠᱟᱨᱟᱢ ᱫᱚ, ᱚᱱᱟ ᱫᱚ ᱩᱱᱠᱩ ᱟᱛᱳ ᱥᱳᱞᱳ ᱟᱱᱟ ᱡᱟᱦᱟᱸ ᱴᱷᱮᱱ ᱠᱚ ᱟᱠᱷᱲᱟ ᱠᱚ ᱵᱟᱪᱷᱟᱣᱟ, ᱟᱪᱪᱷᱟ᱾ ᱚᱸᱰᱮ ᱠᱚ ᱵᱤᱫᱟ᱾ ᱟᱨ ᱡᱟᱦᱟᱸ ᱫᱚ ᱱᱚᱜᱼᱚᱭ ᱵᱚᱸᱜᱟ ᱠᱟᱨᱟᱢ ᱥᱮ ᱵᱩᱰᱷᱤ ᱠᱟᱨᱟᱢ, ᱚᱱᱟ ᱫᱚ ᱡᱟᱦᱟᱸᱭ ᱦᱚᱲᱮ ᱠᱟᱨᱟᱢᱮᱫ ᱫᱚ, ᱩᱱᱤ ᱟᱡᱟᱜ ᱡᱟᱭᱜᱟ ᱨᱮᱜᱮ ᱵᱤᱫᱟᱭ᱾ ᱱᱚᱝᱠᱟ ᱦᱚᱸ ᱟᱸᱡᱚᱢ ᱵᱟᱲᱟᱜ ᱜᱮᱭᱟ, ᱚᱱᱟ ᱜᱚᱡ ᱜᱩᱨ ᱚᱠᱛᱚ ᱨᱮᱱᱟᱜ ᱢᱤᱫᱴᱟᱝ ᱢᱚᱨᱟ ᱠᱟᱨᱟᱢ ᱨᱮᱱᱟᱜ ᱠᱟᱛᱷᱟ ᱥᱮ ᱚᱠᱟ ᱞᱮᱠᱟᱱᱟᱜ? ᱦᱮᱸ, ᱚᱱᱟ ᱫᱚ ᱚᱠᱟ ᱞᱮᱠᱟᱱᱟᱜ ᱚᱱᱟ ᱠᱟᱱᱟ? ᱦᱚᱸ ᱟᱸᱡᱚᱢ ᱫᱚ ᱟᱸᱡᱚᱢᱚᱜ ᱠᱟᱱ ᱜᱮᱭᱟ, ᱵᱟᱝ ᱢᱮᱱᱛᱮ ᱫᱚ ᱵᱟᱝᱟ᱾ ᱟᱨ ᱚᱱᱟ ᱫᱚ ᱱᱟᱥᱮ ᱱᱟᱥᱮ ᱮᱱᱛᱮᱧ ᱟᱸᱡᱚᱢ ᱦᱚᱸᱧ ᱟᱸᱡᱚᱢ ᱵᱟᱲᱟ ᱠᱮᱫ ᱜᱮᱭᱟ, ᱥᱮᱧ ᱟᱸᱡᱚᱢ ᱟᱠᱟᱫᱟ᱾ ᱟᱫᱚ ᱚᱱᱟ ᱫᱚ ᱢᱚᱨᱟ ᱠᱟᱨᱟᱢ ᱫᱚ, ᱚᱱᱟ ᱨᱮᱫᱚ ᱱᱚᱜᱼᱚᱭ ᱡᱟᱦᱟᱸ ᱫᱚ ᱟᱵᱚ ᱵᱷᱟᱸᱰᱟᱱ ᱵᱤᱱᱛᱤ ᱠᱚ ᱦᱩᱭᱩᱜ ᱫᱚ, ᱚᱱᱟ ᱢᱚᱨᱟ ᱠᱟᱨᱟᱢ ᱨᱮᱭᱟᱜ ᱥᱮᱨᱮᱧ ᱠᱚᱫᱚ ᱚᱱᱟ ᱵᱷᱟᱸᱰᱟᱱ ᱵᱤᱱᱛᱤ ᱨᱮᱭᱟᱜ ᱥᱮᱨᱮᱧ ᱠᱚᱜᱮ ᱟᱭᱢᱟ ᱜᱟᱱ ᱢᱮᱱᱟᱜᱼᱟ᱾ ᱛᱟᱦᱞᱮ ᱠᱷᱟᱱ ᱚᱱᱟ ᱫᱚ ᱠᱟᱨᱟᱢ ᱫᱚ ᱵᱟᱝ ᱢᱮᱱ ᱠᱟᱛᱮ ᱜᱮ ᱯᱟᱞᱮᱱ ᱵᱷᱟᱜᱮ ᱠᱚᱜ᱾ ᱟᱪᱪᱷᱟ, ᱟᱪᱪᱷᱟ᱾ ᱚᱠᱟ ᱦᱩᱫᱤᱥ ᱛᱮ ᱪᱚᱝ ᱢᱤᱫᱴᱟᱝ ᱠᱚ, ᱡᱟᱭᱦᱳᱠ ᱠᱚ, ᱥᱮᱨᱣᱟ ᱛᱟᱞᱟᱛᱮ ᱚᱱᱟ ᱦᱚᱸᱠᱚ ᱱᱟᱦᱟᱜ ᱠᱚ ᱠᱟᱹᱢᱤ ᱠᱟᱱ ᱜᱮ ᱛᱟᱵᱚᱱᱟ᱾ ᱦᱮᱸ᱾ ᱦᱳᱭ᱾ ᱟᱪᱪᱷᱟ, ᱱᱚᱜᱼᱚᱭ ᱡᱮ ᱫᱷᱩᱨᱢᱩᱣᱟᱜ ᱠᱟᱛᱷᱟ ᱮᱱᱟᱱ ᱯᱳᱭᱞᱳ, ᱡᱮ ᱩᱱᱤᱜᱮ ᱯᱳᱭᱞᱳ ᱩᱛᱟᱹᱨ ᱫᱚ ᱠᱟᱨᱟᱢ ᱫᱮᱵᱟ ᱥᱮᱵᱟ ᱨᱮᱱᱟᱜ ᱮᱛᱚᱦᱚᱵ ᱞᱮᱫᱟ᱾ ᱮᱛᱚᱦᱚᱵ ᱞᱮᱫᱟ᱾ ᱟᱪᱪᱷᱟ, ᱱᱚᱜᱼᱚᱭ ᱡᱮ ᱠᱟᱨᱟᱢ ᱵᱚᱸᱜᱟ, ᱱᱩᱭ ᱵᱚᱸᱜᱟ ᱫᱚ ᱢᱟᱱᱮ ᱠᱩᱲᱤ ᱦᱚᱯᱚᱱ ᱵᱚᱸᱜᱟ ᱠᱟᱱᱟᱭ ᱥᱮ ᱠᱚᱲᱟ ᱦᱚᱯᱚᱱ ᱵᱚᱸᱜᱟ ᱠᱟᱱᱟᱭ? ᱵᱟᱝ, ᱱᱩᱭ ᱫᱚ ᱠᱩᱲᱤ ᱦᱚᱯᱚᱱ ᱵᱚᱸᱜᱟ ᱠᱟᱱ ᱜᱮᱭᱟᱭ᱾ ᱚᱠᱟ ᱞᱮᱠᱟᱛᱮ ᱚᱱᱟ ᱫᱚ ᱵᱟᱲᱟᱭ ᱧᱟᱢᱚᱜᱼᱟ ᱡᱮ ᱠᱩᱲᱤ ᱦᱚᱯᱚᱱ ᱵᱚᱸᱜᱟ ᱠᱟᱱᱟᱭ? ᱚᱱᱟ ᱫᱚ ᱵᱤᱱᱛᱤ ᱨᱮᱜᱮ ᱧᱟᱢᱚᱜᱚᱜ ᱠᱟᱱᱟ᱾ ᱦᱮᱸ᱾ ᱵᱤᱱᱛᱤ ᱨᱮᱜᱮ ᱧᱟᱢᱚᱜᱚᱜ ᱠᱟᱱᱟ, ᱡᱟᱦᱟᱸ ᱦᱤᱞᱳᱜ ᱫᱚ ᱠᱤᱱ, ᱢᱟᱱᱮ ᱠᱤᱱ ᱵᱤᱨᱟᱹᱥᱟᱞᱤ ᱞᱮᱫᱮ ᱫᱚ, ᱢᱟᱱᱮ ᱟᱹᱠᱤᱱ ᱫᱚ ᱵᱚᱭᱦᱟ ᱛᱚ ᱠᱩᱨᱢᱩ ᱟᱨ ᱫᱷᱩᱨᱢᱩ᱾ ᱫᱮᱵᱟ ᱥᱮᱵᱟ ᱨᱤᱱᱤᱡ ᱯᱷᱮᱰᱟᱛ ᱫᱚᱭ ᱦᱩᱭᱩᱜ ᱠᱟᱱᱟ ᱫᱷᱩᱨᱢᱩ ᱜᱮ᱾ ᱮᱱᱠᱷᱟᱱ ᱠᱩᱨᱢᱩ ᱫᱚ ᱫᱟᱫᱟ ᱛᱮᱫ ᱠᱟᱱᱟᱭ ᱛᱚ᱾ ᱛᱚ ᱟᱫᱚ ᱛᱟᱭᱚᱢ ᱫᱟᱨᱟᱢ ᱫᱚ ᱱᱟᱜ ᱠᱷᱟᱱ ᱵᱟᱱᱟ ᱦᱚᱲ ᱛᱮᱜᱮ ᱠᱤᱱ ᱟᱨᱦᱚᱸ ᱠᱤᱱ ᱯᱟᱸᱡᱟ ᱨᱩᱣᱟᱹᱲ ᱞᱮᱫᱮᱭᱟ᱾ ᱟᱫᱚ ᱚᱱᱮ ᱯᱟᱸᱡᱟ ᱨᱩᱣᱟᱹᱲ ᱨᱮ ᱡᱟᱦᱟᱸ ᱠᱤᱱ ᱧᱟᱢ ᱞᱮᱫᱮ ᱫᱚ, ᱩᱱ ᱫᱚ ᱟᱭᱳ ᱦᱚᱲ ᱪᱤᱱ ᱛᱮᱜᱮ ᱠᱤᱱ ᱧᱟᱢ ᱞᱮᱫᱮᱭᱟ᱾ ᱩᱱᱤ ᱫᱚ ᱟᱭᱳ ᱦᱚᱲ ᱪᱤᱱ ᱛᱮᱜᱮ ᱠᱤᱱ ᱧᱟᱢ ᱞᱮᱫᱮᱭᱟ᱾ ᱛᱮᱜᱮ ᱠᱤᱱ ᱧᱟᱢ ᱞᱮᱫᱮᱭᱟ᱾ ᱟᱫᱚ ᱚᱸᱰᱮ ᱠᱤ ᱚᱱᱠᱟᱱᱟᱜ ᱵᱤᱱᱛᱤ ᱨᱮᱱᱟᱜ ᱠᱟᱛᱷᱟ ᱥᱮ ᱥᱮᱨᱮᱧ ᱞᱮᱠᱟᱛᱮ ᱱᱟᱥᱮᱱᱟᱜ ᱡᱩᱫᱤ ᱚᱱᱮ ᱚᱱᱟ ᱯᱟᱸᱡᱟ ᱧᱟᱢ ᱴᱷᱮᱱᱟᱜ ᱡᱩᱫᱤ ᱢᱤᱫ ᱵᱟᱨ ᱠᱩᱞᱤ ᱥᱮ ᱢᱤᱫ ᱵᱟᱨ ᱞᱟᱭᱤᱱ ᱠᱟᱹᱴᱤᱡ ᱮᱢ ᱞᱟᱹᱭᱟᱜ ᱠᱷᱟᱱ, ᱦᱮᱸ, ᱟᱫᱚ ᱥᱟᱹᱵᱩᱛ ᱛᱮᱫ ᱟᱨᱚ ᱡᱚᱛᱷᱟᱛ ᱩᱛᱟᱹᱨ ᱠᱚᱜᱼᱟ᱾ ᱦᱮᱸ᱾ ᱡᱚᱠᱷᱚᱱ ᱜᱮ ᱚᱱᱮ ᱠᱤᱱ ᱯᱟᱸᱡᱟ ᱠᱤᱱ ᱪᱟᱞᱟᱣ ᱟᱠᱟᱱ, ᱯᱟᱸᱡᱟ ᱪᱟᱞᱟᱣ ᱠᱟᱛᱮ ᱡᱚᱠᱷᱚᱱ ᱜᱮ ᱵᱟᱝ ᱠᱤᱱ ᱧᱟᱢᱮ ᱠᱟᱱ, ᱚᱱᱮ ᱢᱟᱲᱟᱝ ᱨᱮᱫᱚ ᱩᱱᱤ ᱡᱟᱦᱟᱸᱭ ᱫᱚ ᱦᱩᱫᱤᱥ, ᱦᱩᱫᱤᱥ ᱫᱚᱭ ᱱᱟᱜ ᱠᱷᱟᱱᱮ ᱢᱮᱱ ᱟᱠᱟᱣᱟᱫ ᱠᱤᱱᱟ, "ᱱᱚᱣᱟ ᱦᱚᱨᱛᱮ ᱪᱟᱞᱟᱜ ᱵᱤᱱ, ᱩᱱᱤ ᱫᱚ ᱚᱸᱰᱮ ᱢᱮᱱᱟᱭᱟ᱾" ᱛᱚ ᱚᱸᱰᱮ ᱪᱟᱞᱟᱣ ᱠᱟᱛᱮ ᱦᱚᱸ ᱡᱚᱠᱷᱚᱱ ᱵᱟᱝ ᱠᱤᱱ ᱧᱟᱢᱮ ᱠᱟᱱᱟ, ᱚᱸᱰᱮ ᱢᱮᱱᱛᱮ ᱫᱚ ᱡᱟᱦᱟᱸ ᱫᱚ ᱠᱚ ᱢᱮᱛᱟᱜ ᱠᱟᱱᱟ ᱵᱚᱱ ᱤᱭᱟᱹ, ᱮᱱᱛᱮ ᱵᱤᱱᱛᱤ ᱨᱮ ᱡᱟᱦᱟᱸ ᱠᱚ ᱢᱮᱱ ᱟᱠᱟᱫ ᱫᱚ, ᱚᱱᱟ ᱫᱚ ᱠᱚ ᱢᱮᱱ ᱟᱠᱟᱫ ᱛᱟᱵᱚᱱᱟ ᱡᱮ ᱵᱟᱝ ᱢᱤᱫ ᱫᱚ ᱩᱱᱤ ᱫᱚ ᱦᱟᱱᱟ ᱥᱟᱛ ᱥᱚᱢᱩᱫᱩᱨ ᱞᱚᱝᱠᱟ ᱯᱟᱨᱚᱢ ᱚᱥᱳᱠ ᱵᱤᱨ ᱢᱮᱱᱛᱮ ᱵᱤᱨ ᱡᱟᱦᱟᱸ, ᱚᱱᱟ ᱚᱥᱳᱠ ᱵᱤᱨ ᱨᱮ ᱢᱮᱱᱟᱭᱟ᱾ ᱟᱫᱚ ᱚᱥᱳᱠ ᱵᱤᱨ ᱨᱮ ᱢᱤᱫᱴᱟᱝ ᱢᱤᱫᱴᱟᱝ ᱵᱩᱫᱟᱹ ᱠᱤᱱ ᱞᱮᱠᱷᱟ ᱞᱮᱠᱷᱟ ᱠᱤᱱ ᱞᱮᱠᱷᱟ ᱯᱩᱨᱟᱹᱣᱮᱫᱼᱟ, ᱮᱱᱛᱮ ᱨᱮᱦᱚᱸ ᱪᱤᱞᱤ ᱦᱚᱸ ᱵᱟᱹᱠᱤᱱ ᱧᱟᱢ ᱟᱠᱟᱫ ᱠᱚᱣᱟ᱾ ᱟᱫᱚ ᱵᱟᱝᱠᱤᱱ ᱧᱟᱢ ᱟᱠᱟᱫ ᱠᱚᱨᱮ, ᱚᱱᱮ ᱩᱱ ᱥᱚᱢᱚᱭ ᱫᱚ ᱩᱱᱠᱤᱱ ᱫᱚ ᱟᱫᱚ ᱨᱚᱫᱷᱚᱱ ᱪᱷᱟᱲᱟ ᱪᱮᱫ ᱦᱚᱸᱛᱚ ᱵᱟᱹᱱᱩᱜ ᱛᱟᱹᱠᱤᱱᱟ᱾ ᱟᱫᱚ ᱨᱚᱫᱷᱚᱱ ᱨᱚᱫᱷᱚᱱ ᱛᱮ ᱜᱚᱴᱟ ᱵᱤᱨ ᱜᱮᱠᱤᱱ ᱟᱹᱪᱩᱨᱚᱜ ᱠᱟᱱᱟ ᱠᱤᱱ, ᱜᱚᱴᱟ ᱵᱩᱫᱟᱹ ᱠᱤᱱ ᱩᱭᱩᱝ ᱤᱫᱤᱭᱮᱫᱼᱟ᱾ ᱟᱫᱚ ᱚᱸᱰᱮ ᱫᱚ ᱚᱱᱮ ᱡᱟᱦᱟᱸ ᱠᱤᱱ ᱨᱚᱫᱷᱚᱱ ᱞᱮᱫ, ᱚᱱᱟ ᱠᱚᱢ ᱢᱮᱱ ᱮᱫᱟ ᱡᱮ ᱱᱟᱥᱮᱱᱟᱜ ᱢᱮᱱ ᱛᱚᱨᱟᱣᱟᱜ ᱠᱷᱟᱱ ᱱᱟᱯᱟᱭ ᱠᱚᱜᱼᱟ᱾ ᱠᱟᱛᱷᱟ ᱛᱮ ᱨᱮᱦᱚᱸ ᱟᱨᱠᱤ, ᱨᱟᱹᱲ ᱟᱛᱮᱫ ᱵᱟᱝ ᱨᱮᱦᱚᱸ᱾ ᱚᱸᱰᱮ ᱫᱚ ᱱᱚᱝᱠᱟ ᱜᱮᱠᱤᱱ ᱤᱭᱟᱹ ᱞᱮᱫᱼᱟ, ᱢᱮᱱ ᱞᱮᱫᱼᱟ, ᱮᱱᱛᱮ ᱠᱤᱱ ᱨᱚᱫᱷᱚᱱ ᱞᱮᱫᱟ, ᱧᱟᱢ ᱦᱚᱛᱮ ᱛᱮ ᱠᱟᱨᱟᱢ 10 ᱵᱚᱪᱷᱚᱨ ᱞᱤᱧ ᱩᱯᱟᱹᱥ ᱟᱠᱟᱫ, ᱧᱟᱢ ᱦᱚᱛᱮ ᱛᱮ ᱠᱟᱨᱟᱢ 12 ᱵᱚᱪᱷᱚᱨ ᱞᱤᱧ ᱛᱤᱨᱟᱹᱥ ᱟᱠᱟᱫ, ᱵᱟᱢ ᱫᱟᱭᱟ ᱟᱹᱞᱤᱧ ᱠᱷᱟᱱ ᱡᱤᱣᱤ ᱫᱚᱞᱤᱧ ᱠᱷᱚᱣᱟᱣ ᱜᱤᱰᱤᱭᱟ᱾ ᱟᱫᱚ ᱱᱚᱜᱼᱚ ᱱᱚᱝᱠᱟ ᱨᱚᱫᱷᱚᱱ ᱨᱚᱫᱷᱚᱱ ᱛᱮ ᱡᱚᱠᱷᱚᱱ ᱠᱤᱱ ᱟᱹᱪᱩᱨᱚᱜ ᱠᱟᱱ ᱜᱮᱭᱟ, ᱟᱹᱪᱩᱨ ᱟᱹᱪᱩᱨ ᱛᱮ ᱧᱟᱢ ᱞᱮᱫᱮᱭᱟ ᱧᱟᱢ ᱫᱚ, ᱛᱚ ᱢᱤᱫᱴᱮᱱ ᱟᱭᱳ ᱦᱚᱲ ᱪᱤᱱᱛᱮ᱾ ᱟᱨ ᱩᱱᱤ ᱫᱚ ᱱᱚᱝᱠᱟ ᱠᱤᱱ ᱧᱟᱢ ᱞᱮᱫᱮ ᱫᱚ ᱡᱮ ᱩᱱᱤ ᱟᱭᱳ ᱦᱚᱲ ᱫᱚ ᱢᱟᱱᱮ ᱡᱚᱴᱮᱫ ᱵᱟᱝ ᱟᱹᱭᱠᱟᱹᱣᱟ, ᱚᱱᱠᱟ ᱵᱮᱢᱩᱫᱽᱨᱟᱹ ᱧᱟᱢ ᱞᱮᱫᱮᱭᱟ᱾ ᱦᱮᱸ, ᱵᱮᱢᱩᱫᱽᱨᱟᱹ ᱠᱤᱱ ᱧᱟᱢ ᱞᱮᱫᱮᱭᱟ᱾ ᱟᱫᱚ ᱡᱚᱠᱷᱚᱱ ᱜᱮᱠᱤᱱ ᱧᱟᱢ ᱠᱮᱫᱮ ᱛᱚ, ᱟᱫᱚ ᱚᱱᱮ ᱢᱤᱫᱴᱟᱝ ᱢᱤᱫᱴᱟᱝ ᱵᱩᱫᱟᱹ ᱠᱤᱱ ᱞᱮᱠᱷᱟ ᱯᱩᱨᱟᱹᱣ ᱟᱠᱟᱫᱟ, ᱮᱱᱦᱚᱸ ᱪᱤᱞᱤ ᱦᱚᱸ ᱵᱟᱹᱠᱤᱱ ᱧᱟᱢ ᱟᱠᱟᱫ ᱠᱚᱣᱟ ᱱᱩᱭ ᱵᱮᱜᱚᱨ᱾ ᱚᱱᱟ ᱦᱚᱛᱮᱡ ᱛᱮ ᱩᱱᱠᱤᱱ ᱟᱹᱠᱤᱱᱟᱝ ᱢᱚᱱᱮᱨᱮ ᱯᱟᱹᱛᱭᱟᱹᱣ ᱫᱚ ᱦᱮᱡ ᱞᱮᱱᱟ ᱡᱮ ᱱᱩᱜᱼᱩ ᱱᱩᱭ ᱠᱟᱱ ᱜᱮᱭᱟᱭ ᱠᱟᱨᱟᱢ ᱜᱚᱸᱥᱟᱭ ᱫᱚ, ᱡᱟᱦᱟᱸᱭ ᱫᱚᱭ ᱵᱟᱝ ᱠᱟᱱᱟ᱾ ᱠᱷᱮᱛᱨᱚ ᱢᱳᱦᱚᱱ ᱵᱟᱹᱵᱩ, ᱮᱱᱟᱝ ᱨᱮᱜᱮ ᱢᱤᱫᱴᱟᱝ ᱵᱤᱨᱟᱹᱥᱟᱹᱞᱤ ᱨᱮᱱᱟᱜ ᱠᱟᱛᱷᱟᱢ ᱞᱟᱹᱭ ᱞᱮᱫᱟ᱾ ᱦᱮᱸ᱾ ᱟᱫᱚ ᱠᱩᱨᱢᱩ ᱫᱷᱩᱨᱢᱟᱹ ᱛᱟᱹᱠᱤᱱ ᱩᱱᱟᱹᱜ ᱫᱮᱵᱟ ᱥᱮᱵᱟ ᱠᱟᱛᱮ ᱥᱚᱥᱟᱨ ᱠᱤᱱ ᱧᱟᱢ ᱞᱮᱫ ᱨᱮᱦᱚᱸ, ᱪᱮᱫᱟᱜ ᱩᱱᱤ ᱠᱟᱨᱟᱢ ᱜᱚᱸᱥᱟᱭ ᱫᱚᱠᱤᱱ ᱵᱤᱨᱟᱹᱥᱟᱹᱞᱤ ᱦᱚᱪᱚ ᱞᱮᱫᱮᱭᱟ? ᱦᱮᱸ, ᱵᱤᱨᱟᱹᱥᱟᱹᱞᱤ ᱨᱮᱭᱟᱜ ᱯᱷᱮᱰᱟᱛ ᱫᱚ ᱱᱚᱣᱟ ᱠᱟᱱᱟ, ᱩᱱᱠᱩ ᱫᱮᱵᱟᱞᱳᱠᱣᱟᱝ ᱜᱮ ᱵᱷᱤᱨᱠᱩᱴ᱾ ᱟᱪᱪᱷᱟ᱾ ᱫᱮᱵᱟᱞᱳᱠᱣᱟᱝ ᱵᱷᱤᱨᱠᱩᱴ ᱫᱚ ᱱᱚᱣᱟ ᱜᱮ, ᱡᱮ ᱡᱩᱫᱤ ᱠᱩᱨᱢᱩ ᱫᱷᱩᱨᱢᱩ ᱢᱚᱛᱚ ᱴᱷᱮᱱ ᱜᱮ ᱟᱹᱠᱤᱱ ᱜᱮᱠᱤᱱ ᱫᱮᱵᱟ ᱥᱮᱵᱟᱭᱟ᱾ ᱮᱸᱰᱮᱠᱷᱟᱱ ᱮᱴᱟᱜ ᱠᱚᱴᱷᱮᱱ ᱫᱚ ᱩᱱᱤ ᱵᱚᱸᱜᱟ ᱫᱚ ᱩᱱᱠᱩ ᱪᱮᱫ ᱦᱚᱸ ᱵᱟᱠᱚ ᱵᱩᱡᱽ ᱫᱟᱲᱮᱭᱟᱜ ᱠᱟᱱᱟ, ᱵᱟᱠᱚ ᱧᱟᱢ ᱫᱟᱲᱮᱭᱟᱜᱼᱟ᱾ ᱚᱱᱟ ᱦᱚᱛᱮᱡ ᱛᱮ ᱩᱱᱤ ᱵᱤᱨᱟᱹᱥᱟᱞᱤ ᱞᱮᱱᱠᱷᱟᱱ ᱜᱮ ᱱᱟᱜ ᱠᱷᱟᱱ ᱮᱴᱟᱜ ᱦᱚᱲ ᱠᱚ ᱵᱟᱰᱟᱭᱟ ᱡᱮ ᱢᱤᱫᱴᱟᱝ ᱠᱟᱨᱟᱢ ᱜᱚᱸᱥᱟᱭ ᱢᱮᱱᱛᱮ ᱵᱚᱸᱜᱟ ᱢᱮᱱᱟᱭᱟ᱾ ᱟᱫᱚ ᱚᱱᱮ ᱡᱮ ᱦᱤᱞᱳᱜ ᱫᱚ ᱠᱤᱱ ᱯᱟᱸᱡᱟ ᱨᱩᱣᱟᱹᱲ ᱟᱹᱜᱩ ᱞᱮᱫᱮ, ᱚᱱᱮ ᱤᱱ ᱦᱤᱞᱳᱜ ᱫᱚ ᱡᱷᱚᱛᱚ ᱜᱮᱠᱚ ᱵᱟᱰᱟᱭ ᱞᱮᱫᱟ᱾ ᱟᱨ ᱚᱱᱟ ᱦᱚᱛᱮᱡ ᱛᱮᱜᱮ ᱡᱷᱚᱛᱚ ᱦᱚᱲ ᱴᱷᱮᱱ ᱜᱮ, ᱢᱟᱱᱮ, ᱢᱤᱫ ᱫᱤᱱ ᱵᱟᱝ ᱢᱤᱫ ᱫᱤᱱ ᱚᱠᱚᱭ ᱴᱷᱮᱱ ᱪᱚᱭ ᱩᱯᱮᱞᱚᱜ ᱠᱟᱱᱟ ᱟᱨ ᱤᱱ ᱦᱤᱞᱳᱜ ᱫᱚ ᱫᱮᱵᱟ ᱥᱮᱵᱟ ᱦᱩᱭᱩᱜ ᱠᱟᱱᱟ᱾ ᱢᱟᱱᱮ, ᱩᱱᱤ ᱫᱚ ᱠᱩᱨᱢᱩ ᱫᱷᱩᱨᱢᱩ ᱢᱚᱛᱚ ᱫᱚᱭ ᱥᱩᱢᱩᱝ ᱫᱚ ᱵᱟᱝ, ᱡᱟᱦᱟᱸᱭ ᱴᱷᱮᱱ ᱜᱮ, ᱩᱱᱤ ᱫᱚ ᱡᱷᱚᱛᱚ ᱦᱚᱲ ᱨᱮᱱ ᱜᱮ ᱠᱟᱱᱟᱭ, ᱡᱟᱦᱟᱸᱭ ᱴᱷᱮᱱ ᱜᱮ ᱩᱯᱮᱞᱚᱜᱼᱟᱭ, ᱩᱱᱠᱩ ᱜᱮ ᱫᱮᱵᱟ ᱥᱮᱵᱟ ᱦᱩᱭᱩᱜ ᱛᱟᱠᱚᱣᱟ᱾ ᱫᱮᱵᱟ ᱥᱮᱵᱟ ᱫᱚ ᱦᱩᱭᱩᱜ ᱜᱮ ᱛᱟᱠᱚᱣᱟ ᱟᱨᱠᱤ᱾ ᱠᱷᱮᱛᱨᱚ ᱢᱳᱦᱚᱱ ᱵᱟᱹᱵᱩ, ᱠᱟᱨᱟᱢ ᱫᱮᱵᱟ ᱥᱮᱵᱟ ᱤᱫᱤ ᱠᱟᱛᱮ ᱟᱹᱰᱤ ᱵᱟᱝ ᱵᱟᱰᱟᱭᱟᱱᱟᱜ ᱠᱟᱛᱷᱟ ᱠᱚ, ᱟᱹᱰᱤ ᱜᱟᱹᱦᱤᱨᱟᱱ ᱠᱟᱛᱷᱟ ᱠᱚᱢ ᱞᱟᱹᱭ ᱥᱚᱫᱚᱨ ᱠᱮᱫ ᱛᱟᱵᱚᱱᱟ᱾ ᱚᱱᱟ ᱠᱷᱟᱹᱛᱤᱨ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱠᱟᱨᱟᱢ ᱫᱮᱵᱟ ᱥᱮᱵᱟ ᱵᱟᱵᱚᱫ ᱛᱮ ᱠᱷᱮᱛᱨᱚ ᱢᱳᱦᱚᱱ ᱴᱩᱰᱩ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱨᱟᱵᱚᱱ ᱵᱟᱥᱠᱮ᱾ ᱱᱚᱣᱟ ᱠᱩᱯᱩᱞᱤ ᱨᱚᱯᱚᱲ ᱫᱚ ᱤᱝᱨᱮᱡᱤ 2005 ᱥᱟᱞ ᱨᱮ ᱨᱮᱠᱚᱨᱰᱤᱝ ᱦᱩᱭ ᱞᱮᱱᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱧᱩᱢ ᱩᱨᱩᱢ ᱚᱱᱚᱞᱤᱭᱟᱹ ᱵᱤᱥᱟᱠᱷᱟ ᱢᱟᱹᱡᱷᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱰᱟᱱᱴᱟ ᱥᱮᱨᱮᱧ᱾ ᱥᱮᱨᱮᱧ ᱨᱮᱫᱚ ᱢᱩᱫᱟᱹᱢ ᱥᱚᱨᱮᱱ᱾ ᱥᱩᱲᱩ ᱠᱩᱡ ᱥᱩᱲᱩ ᱠᱩᱡ ᱠᱟᱫᱟᱢ ᱫᱟᱞᱟᱦᱤ, ᱥᱩᱲᱩ ᱠᱩᱡ ᱥᱩᱲᱩ ᱠᱩᱡ ᱠᱟᱫᱟᱢ ᱫᱟᱞᱟᱦᱤ᱾ ᱦᱮ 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 ᱦᱮ᱾ ᱞᱮᱯᱰᱟᱣᱟᱠᱟᱫ ᱜᱷᱟᱱᱴᱟᱣᱟᱠᱟᱫ ᱞᱚᱫ ᱜᱚᱞᱚᱯᱚᱨᱮᱱ, ᱞᱮᱯᱰᱟᱣᱟᱠᱟᱫ ᱜᱷᱟᱱᱴᱟᱣᱟᱠᱟᱫ ᱞᱚᱫ ᱜᱚᱞᱚᱯᱚᱨᱮᱱ᱾